ᱵᱚᱛᱚᱨ ᱫᱚ ᱱᱤᱛᱚᱜ ᱫᱚ ᱟᱫᱚ ᱵᱟᱹᱪᱩᱜ ᱛᱟᱞᱮᱭᱟ᱾ ᱟᱞᱮ ᱢᱟ ᱱᱚᱣᱟ ᱫᱤᱥᱚᱢ ᱨᱮᱱ ᱢᱩᱲ ᱦᱚᱲ ᱠᱟᱱᱟᱞᱮ, ᱢᱩᱲ ᱵᱟᱹᱥᱤ ᱠᱟᱱᱟᱞᱮ᱾ ᱟᱞᱮ ᱜᱮ ᱢᱟᱹᱞᱤᱠ ᱞᱮᱠᱟᱞᱮ ᱛᱟᱦᱮᱱᱟ ᱟᱨ ᱩᱱᱠᱩ ᱫᱚ ᱟᱞᱮ ᱨᱮᱱ ᱪᱟᱠᱚᱨ ᱞᱮᱠᱟᱞᱮ ᱢᱮᱱᱛᱮᱞᱮ ᱢᱚᱱᱮ ᱠᱚᱣᱟ, ᱫᱚᱦᱚ ᱠᱚᱣᱟ ᱞᱮ᱾ ᱚᱱᱟ ᱤᱫᱤ ᱠᱟᱛᱮ ᱟᱞᱮ ᱫᱚ ᱩᱱᱠᱩ ᱯᱩᱞᱤᱥ ᱠᱚᱫᱚ ᱵᱟᱞᱮ ᱵᱚᱛᱚᱨᱚᱜᱼᱟ᱾ ᱟᱹᱫᱤᱵᱟᱹᱥᱤ ᱫᱚ ᱟᱵᱚᱣᱟᱜ ᱦᱚᱨ ᱛᱮᱜᱮ ᱵᱚᱱ ᱛᱟᱲᱟᱢᱟ ᱟᱨ ᱟᱞᱮ ᱞᱮᱠᱟ ᱫᱮᱞᱟ ᱦᱤᱡᱩᱜ ᱯᱮ ᱟᱨ ᱡᱩᱢᱤᱫᱚᱜᱼᱟ ᱵᱚᱱ ᱟᱨ ᱟᱵᱚᱣᱟᱜ ᱦᱚᱠ ᱟᱹᱭᱫᱟᱹᱨᱤ ᱵᱚᱱ ᱦᱟᱛᱟᱣᱟ᱾ ᱟᱹᱞᱤᱧ ᱡᱚᱠᱷᱚᱱ ᱨᱟᱭᱨᱚᱝᱯᱩᱨ ᱠᱷᱚᱱ ᱞᱤᱧ ᱦᱤᱡᱩᱜ ᱥᱮᱱᱚᱜᱼᱟ, ᱟᱹᱞᱤᱧᱟᱜ ᱫᱚ ᱪᱮᱫ ᱛᱮᱫ ᱦᱚᱸ ᱵᱟᱹᱱᱩᱜᱼᱟ ᱜᱟᱹᱰᱤ ᱨᱮᱱᱟᱜ, ᱵᱟᱝ ᱫᱚ ᱰᱨᱟᱭᱵᱷᱤᱝ ᱞᱟᱭᱥᱮᱱᱥ, ᱵᱟᱝ ᱫᱚ ᱯᱚᱞᱩᱥᱚᱱ, ᱵᱟᱝ ᱫᱚ ᱤᱱᱥᱩᱨᱮᱱᱥ, ᱪᱮᱫ ᱦᱚᱸ ᱵᱟᱝᱟ᱾ ᱛᱚ ᱮᱥᱮᱫ ᱞᱤᱧᱟ ᱠᱚ, ᱫᱮᱠᱷᱟᱣ ᱠᱚᱣᱟᱞᱤᱧ, ᱟᱲᱟᱜ ᱞᱤᱧᱟ ᱠᱚ, ᱦᱤᱡᱩᱜ᱾ ᱥᱚᱝᱵᱤᱫᱷᱟᱱ ᱨᱮᱱᱟᱜ ᱡᱟᱦᱟᱸ ᱢᱮᱱᱟᱜᱼᱟ, ᱥᱚᱝᱵᱤᱫᱷᱟᱱ ᱠᱷᱚᱱ ᱫᱚ ᱵᱟᱵᱚ ᱵᱟᱦᱨᱮᱜ ᱠᱟᱱᱟ᱾ ᱥᱚᱝᱵᱤᱫᱷᱟᱱ ᱨᱮᱱᱟᱜ ᱱᱤᱛᱤ ᱱᱤᱭᱚᱢ, ᱟᱭᱤᱱ ᱠᱟᱹᱱᱩᱱ ᱤᱫᱤ ᱠᱟᱛᱮ ᱜᱮᱵᱚᱱ ᱪᱟᱞᱟᱜ ᱠᱟᱱᱟ᱾ ᱢᱤᱫ ᱤᱧᱪ ᱦᱚᱸ ᱥᱚᱝᱵᱤᱫᱷᱟᱱ ᱠᱷᱚᱱ ᱫᱚ ᱵᱟᱵᱚ ᱵᱟᱦᱨᱮᱜᱼᱟ᱾ ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱝᱨᱤᱯᱩᱥᱤ ᱵᱚᱱᱚᱛ ᱨᱮᱱᱟᱜ ᱡᱟᱦᱟᱸ ᱛᱚᱦᱥᱤᱞ ᱚᱯᱷᱤᱥ ᱢᱮᱱᱟᱜ ᱟᱠᱟᱫᱟ, ᱛᱚᱦᱥᱤᱞ ᱚᱯᱷᱤᱥ ᱵᱚᱱ ᱥᱮᱴᱮᱨ ᱞᱮᱱ ᱛᱟᱦᱮᱸᱫ᱾ ᱟᱨ ᱛᱮᱦᱮᱧ ᱡᱟᱦᱟᱸ ᱯᱟᱹᱪᱷᱞᱟᱹ ᱨᱮ ᱡᱟᱦᱟᱸ ᱛᱤᱱᱟᱹᱝ ᱦᱚᱲ ᱵᱚᱱ ᱧᱮᱞᱮᱫ ᱠᱚᱣᱟ, ᱛᱮᱦᱮᱧ ᱱᱚᱣᱟ ᱛᱚᱦᱥᱤᱞ ᱚᱯᱷᱤᱥ ᱛᱮᱠᱚ ᱦᱮᱡ ᱮᱱᱟ᱾ ᱪᱮᱫᱟᱜ ᱠᱚ ᱦᱮᱡ ᱮᱱᱟ, ᱪᱮᱫ ᱠᱷᱟᱹᱛᱤᱨ ᱠᱚ ᱦᱮᱡ ᱮᱱᱟ, ᱱᱚᱣᱟ ᱠᱚ ᱤᱫᱤ ᱠᱟᱛᱮ ᱰᱷᱮᱨ ᱟᱯᱰᱮᱴ ᱵᱚᱱ ᱵᱟᱲᱟᱭᱟ᱾ ᱪᱮᱫ ᱛᱟᱦᱮᱸ ᱠᱟᱱᱟ ᱟᱨ ᱪᱮᱫ ᱤᱫᱤ ᱠᱟᱛᱮ ᱛᱮᱦᱮᱧ ᱪᱟᱥᱵᱟᱥ ᱫᱤᱱ ᱨᱮ, ᱢᱮᱱᱫᱚ ᱱᱤᱛᱚᱜ ᱟᱭᱢᱟ ᱡᱟᱭᱜᱟ ᱨᱮᱵᱚᱱ ᱧᱮᱞᱮᱫ ᱠᱚᱣᱟ, ᱦᱩᱲᱩ ᱠᱚ ᱵᱤᱞᱤ ᱠᱟᱱᱟ, ᱱᱚᱣᱟ ᱦᱩᱲᱩ ᱠᱚ ᱤᱨ ᱵᱟᱹᱜᱤᱭᱟᱛᱮ ᱛᱮᱦᱮᱧ ᱟᱹᱫᱤᱵᱟᱹᱥᱤ ᱠᱚ ᱪᱮᱫ ᱚᱱᱠᱟᱱ ᱞᱟᱹᱠᱛᱤ ᱯᱟᱲᱟᱣᱮᱱ ᱛᱟᱠᱚ, ᱛᱮᱦᱮᱧ ᱛᱚᱦᱥᱤᱞ ᱚᱯᱷᱤᱥ ᱛᱮ ᱱᱩᱱᱟᱹᱝ ᱥᱟᱸᱜᱮ ᱠᱚ ᱦᱮᱡ ᱟᱠᱟᱱᱟ ᱟᱨ ᱚᱠᱟ ᱚᱠᱟ ᱠᱚᱨᱮ ᱠᱷᱚᱱ ᱠᱚ ᱦᱮᱡ ᱟᱠᱟᱱᱟ, ᱪᱮᱫ ᱠᱷᱟᱹᱛᱤᱨ ᱠᱚ ᱦᱮᱡ ᱟᱠᱟᱱᱟ, ᱱᱚᱣᱟ ᱟᱯᱰᱮᱴ ᱜᱟᱹᱦᱤᱨ ᱵᱚᱱ ᱵᱟᱲᱟᱭᱟ᱾ ᱱᱚᱰᱮ ᱡᱟᱦᱟᱸᱭ ᱜᱚᱢᱠᱮ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱠᱟᱛᱷᱟ ᱵᱚᱱ ᱟᱸᱡᱚᱢᱟ᱾ ᱯᱨᱚᱯᱷᱩᱞ ᱢᱟᱨᱰᱤ, ᱵᱚᱰᱜᱟᱸᱣ ᱯᱚᱧᱪᱟᱭᱮᱛ ᱠᱷᱚᱱᱤᱧ ᱦᱮᱡ ᱟᱠᱟᱱᱟ᱾ ᱟᱨ ᱤᱧ ᱫᱚ ᱛᱮᱦᱮᱧ ᱱᱚᱣᱟ ᱠᱷᱟᱹᱛᱤᱨ ᱤᱧ ᱦᱮᱡ ᱟᱠᱟᱱᱟ ᱡᱮ ᱛᱮᱦᱮᱧ ᱤᱧ ᱱᱚᱣᱟ ᱛᱚᱦᱥᱤᱞ ᱚᱯᱷᱤᱥ ᱨᱮ ᱤᱧᱟᱹᱜ ᱥᱟᱶᱛᱮ ᱤᱧ ᱨᱮ ᱡᱟᱦᱟᱸ ᱛᱤᱱᱟᱹᱜ ᱡᱚᱴᱟᱣ ᱢᱮᱱᱟᱜ ᱠᱚᱣᱟ, ᱩᱱᱠᱩ ᱟᱞᱮ ᱵᱷᱟᱨᱚᱛ ᱥᱚᱨᱠᱟᱨ ᱥᱮ ᱵᱟᱝᱠᱷᱟᱱ ᱡᱟᱦᱟᱱᱟᱜ ᱵᱷᱟᱨᱚᱛ ᱨᱮ ᱟᱞᱮ ᱱᱟᱜᱚᱨᱤᱠᱚᱛᱟ ᱞᱮ ᱮᱢᱟ ᱟᱠᱟᱫ ᱞᱮᱭᱟ ᱠᱚ, ᱪᱤᱱᱦᱟᱹ ᱯᱚᱨᱤᱪᱚᱭ ᱯᱚᱛᱨᱚ, ᱚᱱᱟ ᱟᱞᱮ ᱛᱮᱦᱮᱧ ᱱᱤᱡᱮᱨ ᱠᱩᱥᱤ ᱛᱮᱜᱮ ᱟᱞᱮ ᱚᱱᱟ ᱞᱮ ᱥᱚᱨᱠᱟᱨ ᱴᱷᱮᱱ ᱞᱮ ᱮᱢ ᱨᱩᱣᱟᱹᱲ ᱠᱟᱜ ᱠᱟᱱᱟ ᱡᱮ ᱟᱞᱮ ᱫᱚ ᱱᱚᱣᱟ ᱫᱚ ᱵᱟᱞᱮ ᱫᱚᱨᱠᱟᱨ ᱠᱟᱱᱟ, ᱟᱞᱮ ᱫᱚ ᱟᱞᱮ ᱟᱹᱫᱤᱵᱟᱹᱥᱤ ᱢᱮᱱᱛᱮ ᱞᱮ ᱩᱯᱨᱩᱢᱚᱜᱼᱟ ᱢᱮᱱᱛᱮ ᱱᱚᱝᱠᱟᱱᱟᱜ ᱵᱟᱠᱷᱨᱟ ᱞᱮ ᱦᱮᱡ ᱟᱠᱟᱱ ᱛᱮ ᱞᱮ ᱠᱟᱜᱚᱡᱽ ᱯᱚᱛᱨᱚ ᱫᱟᱹᱵᱤ ᱞᱮ ᱮᱢᱟᱦᱟᱫ ᱞᱮᱭᱟ ᱞᱮ᱾ ᱪᱮᱫ ᱪᱮᱫ ᱠᱚᱯᱮ ᱛᱮᱭᱟᱜ ᱜᱮᱭᱟ? ᱛᱮᱭᱟᱜ ᱢᱟᱱᱮ ᱪᱮᱫ ᱪᱮᱫ ᱠᱟᱨᱰ ᱠᱚᱯᱮ ᱛᱮᱭᱟᱜ ᱜᱮᱭᱟ? ᱛᱮᱜᱮ ᱟᱞᱮ ᱡᱟᱦᱟᱸ ᱵᱷᱳᱴᱟᱨ ᱠᱟᱨᱰ, ᱡᱟᱦᱟᱸ ᱥᱤᱴᱤᱡᱮᱱᱥᱤᱯ ᱡᱟᱦᱟᱸ ᱠᱚ ᱮᱢᱟ ᱟᱠᱟᱫ ᱵᱚᱱᱟ ᱠᱚ, ᱚᱱᱟ ᱞᱮ ᱛᱮᱭᱟᱜ ᱠᱮᱜᱼᱟ ᱠᱚ, ᱛᱮᱭᱟᱜ ᱠᱮᱜᱼᱟ ᱞᱮ᱾ ᱟᱨ ᱡᱟᱦᱟᱸ ᱜᱮ ᱟᱞᱮ ᱛᱮᱦᱮᱧ ᱡᱟᱦᱟᱸ ᱛᱤᱱᱟᱹᱜ ᱥᱚᱨᱠᱟᱨ ᱨᱮᱭᱟᱜ ᱥᱩᱵᱤᱫᱷᱟ ᱞᱮ ᱧᱟᱢᱮᱫ ᱛᱟᱦᱮᱸᱫ, ᱪᱟᱣᱞᱮ ᱠᱷᱚᱱ ᱮᱦᱚᱵ ᱠᱟᱛᱮᱫ ᱟᱨ ᱵᱟᱫ ᱵᱟᱹᱠᱤ ᱡᱟᱦᱟᱸ ᱜᱮ ᱥᱚᱨᱠᱟᱨ ᱡᱳᱡᱚᱱᱟ ᱟᱠᱟᱫᱼᱟᱭ, ᱚᱱᱟ ᱡᱳᱡᱚᱱᱟ ᱠᱚ ᱵᱟᱞᱮ ᱦᱟᱛᱟᱣ ᱞᱮ, ᱪᱟᱹᱠᱨᱤ ᱱᱚᱠᱨᱤ ᱵᱟᱞᱮ ᱪᱟᱹᱠᱨᱤᱭᱟ ᱞᱮ, ᱵᱮᱯᱟᱨ ᱵᱟᱞᱮ ᱵᱮᱯᱟᱨ ᱞᱮ ᱵᱷᱟᱨᱚᱛ ᱵᱚᱨᱥᱚ ᱨᱮ᱾ ᱟᱞᱮ ᱫᱚ ᱵᱷᱟᱨᱚᱛ ᱵᱚᱨᱥᱚ ᱨᱮ ᱢᱟᱹᱞᱤᱠ ᱞᱮᱠᱟᱱ ᱦᱚᱲ ᱠᱟᱱᱟᱞᱮ᱾ ᱡᱟᱦᱟᱸ ᱟᱞᱮ ᱫᱚ ᱵᱟᱞᱮ ᱢᱮᱱᱮᱫᱼᱟ ᱞᱮ, ᱵᱷᱟᱨᱚᱛ ᱨᱮᱭᱟᱜ ᱡᱟᱦᱟᱸ ᱥᱩᱯᱨᱤᱢ ᱠᱳᱨᱴ ᱮ ᱢᱮᱱᱮᱫᱼᱟ, ᱥᱩᱯᱨᱤᱢ ᱠᱳᱨᱴ ᱡᱟᱦᱟᱸᱭ ᱡᱩᱫᱤ ᱵᱤᱪᱟᱹᱨ ᱠᱮᱜᱼᱟ, ᱩᱱᱤᱭᱟᱜ ᱵᱤᱪᱟᱹᱨ ᱟᱵᱚ ᱪᱮᱫᱟᱜ ᱵᱚᱱ ᱠᱩᱥᱤᱭᱟᱜᱼᱟ ᱵᱚᱱ? ᱟᱵᱚ ᱛᱤᱱᱨᱮ ᱡᱩᱫᱤ ᱡᱟᱦᱟᱱᱟᱜ ᱵᱤᱵᱟᱫ ᱦᱩᱭᱩᱜᱼᱟ, ᱞᱟᱥᱴ ᱨᱮᱫᱚ ᱚᱠᱟ ᱨᱮᱵᱚᱱ ᱵᱤᱪᱟᱹᱨᱟᱵᱚᱱ? ᱥᱩᱯᱨᱤᱢ ᱠᱳᱨᱴ᱾ ᱛᱟᱦᱚᱞᱮ ᱥᱩᱯᱨᱤᱢ ᱠᱳᱨᱴ ᱡᱟᱦᱟᱸᱭ ᱵᱤᱪᱟᱹᱨ ᱠᱮᱜᱼᱟ, ᱟᱵᱚ ᱚᱱᱟ ᱪᱮᱫᱟᱜ ᱵᱚᱱ ᱵᱟᱛᱟᱣᱟ? ᱡᱮᱦᱮᱛᱩ ᱚᱱᱟ ᱥᱩᱯᱨᱤᱢ ᱠᱳᱨᱴ ᱟᱞᱮ ᱟᱹᱫᱤᱵᱟᱹᱥᱤ ᱯᱟᱦᱴᱟ ᱨᱮ ᱨᱟᱭ ᱮᱢ ᱟᱠᱟᱫᱼᱟᱭ, ᱚᱱᱟ ᱦᱤᱥᱟᱹᱵ ᱛᱮ ᱟᱞᱮ ᱛᱮᱦᱮᱧ ᱫᱚ ᱱᱚᱣᱟ ᱠᱟᱹᱢᱤ ᱫᱚᱞᱮ ᱥᱟᱵ ᱟᱠᱟᱫᱼᱟ ᱞᱮ᱾ ᱡᱟᱦᱟᱸ ᱛᱤᱱᱟᱹᱜ ᱜᱮ ᱥᱚᱨᱠᱟᱨᱟᱜ ᱥᱩᱵᱤᱫᱷᱟ ᱧᱟᱢ ᱞᱟᱹᱜᱤᱫ ᱠᱷᱟᱱ ᱥᱚᱨᱠᱟᱨᱟᱜ ᱟᱭᱢᱟ ᱨᱚᱠᱚᱢ ᱠᱟᱨᱰ ᱮ ᱵᱮᱱᱟᱣ ᱟᱠᱟᱫᱟ᱾ ᱟᱫᱷᱟᱨ ᱠᱟᱨᱰ ᱠᱷᱚᱱ ᱮᱦᱚᱵ ᱠᱟᱛᱮ ᱟᱭᱢᱟ ᱨᱚᱠᱚᱢᱟᱜ ᱯᱚᱨᱤᱪᱚᱭ ᱯᱚᱛᱨᱚ ᱢᱮᱱᱟᱜ ᱟᱠᱟᱫ ᱛᱟᱭᱟ᱾ ᱱᱚᱣᱟ ᱛᱟᱹᱨᱤ ᱛᱮᱜᱮ ᱥᱟᱱᱟᱢ ᱞᱮᱠᱟᱱᱟᱜ ᱥᱩᱵᱤᱫᱷᱟ, ᱛᱮᱦᱮᱧ ᱚᱲᱟᱜ ᱢᱮᱱᱟᱜᱼᱟ, ᱫᱟᱜ ᱦᱩᱭᱩᱜ, ᱟᱨ ᱥᱟᱱᱟᱢ ᱞᱮᱠᱟᱱᱟᱜ ᱥᱩᱵᱤᱫᱷᱟ, ᱢᱮᱱᱠᱷᱟᱱ ᱵᱤᱡᱽᱞᱤ ᱠᱷᱚᱱ ᱟᱨᱟᱢᱵᱷᱚ ᱠᱟᱛᱮ ᱚᱞᱚᱜ ᱯᱟᱲᱦᱟᱣ ᱫᱷᱟᱹᱨᱤᱡ, ᱜᱤᱫᱽᱨᱟᱹ ᱚᱞᱚᱜ ᱯᱟᱲᱦᱟᱣ ᱫᱷᱟᱹᱨᱤᱡ, ᱥᱮ ᱜᱤᱫᱽᱨᱟᱹ ᱠᱚ ᱥᱟᱱᱟᱢ ᱞᱮᱠᱟᱱᱟᱜ ᱥᱩᱵᱤᱫᱷᱟ, ᱢᱮᱰᱤᱠᱮᱞ ᱯᱷᱮᱥᱤᱞᱤᱴᱤ ᱠᱚ ᱫᱷᱟᱹᱨᱤᱡ, ᱡᱚᱛᱚ ᱨᱮᱜᱮ ᱵᱤᱱᱟᱹ ᱯᱚᱨᱤᱪᱚᱭ ᱯᱚᱛᱨᱚ ᱵᱟᱝᱠᱷᱟᱱ ᱚᱸᱰᱮ ᱵᱟᱝ ᱠᱚ ᱮᱱᱴᱨᱤ ᱫᱟᱲᱮᱭᱟᱜᱼᱟ᱾ ᱟᱯᱮ ᱢᱮᱰᱤᱠᱮᱞ ᱠᱚ ᱵᱟᱝᱠᱷᱟᱱ ᱚᱱᱟ ᱠᱚ ᱡᱤᱱᱤᱥ ᱥᱩᱵᱤᱫᱷᱟ ᱠᱚ ᱥᱚᱨᱠᱟᱨ ᱠᱷᱚᱱ ᱪᱟᱞᱟᱜ ᱟᱯᱮ ᱪᱮ ᱵᱟᱝ? ᱱᱚᱣᱟ ᱠᱷᱚᱱ ᱯᱮ ᱵᱚᱧᱪᱤᱛᱚᱜᱼᱟ ᱮᱱᱠᱷᱟᱱ ᱢᱟ᱾ ᱚᱱᱟ ᱠᱷᱚᱱ ᱫᱚ ᱵᱟᱞᱮ ᱵᱚᱧᱪᱤᱛᱚᱜᱼᱟ, ᱡᱮᱦᱮᱛᱩ ᱟᱞᱮ ᱱᱤᱛᱚᱜ ᱵᱷᱟᱨᱚᱛ ᱫᱤᱥᱚᱢ ᱨᱮᱫᱚ ᱢᱮᱱ ᱞᱮᱠᱷᱟᱱ ᱫᱚ ᱵᱟᱨ ᱨᱚᱠᱚᱢ ᱥᱟᱭᱠᱮᱞ᱾ ᱟᱞᱮ ᱡᱟᱦᱟᱸ ᱥᱚᱝᱵᱤᱫᱷᱟᱱ ᱨᱮᱞᱮ ᱧᱮᱞᱮᱫᱼᱟ ᱞᱮ, ᱩᱱᱫᱤᱱ ᱫᱚ ᱦᱚᱭᱛᱳ ᱚᱞᱚᱜ ᱯᱟᱲᱦᱟᱣ ᱠᱚᱞᱮ ᱠᱚᱢ ᱧᱚᱜ ᱞᱮᱱᱟ ᱞᱮ, ᱵᱟᱞᱮ ᱵᱟᱲᱟᱭ ᱫᱟᱲᱮᱭᱟᱜ ᱛᱟᱦᱮᱸᱫ, ᱥᱚᱝᱵᱤᱫᱷᱟᱱ ᱯᱟᱲᱦᱟᱣ ᱞᱟᱜᱟᱫ ᱥᱩᱡᱳᱜᱽ ᱵᱟᱞᱮ ᱧᱟᱢ ᱞᱮᱫᱼᱟ ᱞᱮ᱾ ᱟᱨ ᱱᱤᱛᱚᱜ ᱡᱮᱛᱮ ᱵᱮᱞᱮ ᱥᱚᱝᱵᱤᱫᱷᱟᱱ ᱨᱮᱞᱮ ᱧᱮᱞᱮᱫᱼᱟ ᱞᱮ, ᱥᱚᱝᱵᱤᱫᱷᱟᱱ ᱨᱮᱢᱟ ᱮᱠᱷᱮᱱ ᱟᱹᱫᱤᱵᱟᱹᱥᱤᱭᱟᱜ ᱠᱟᱛᱷᱟ ᱜᱮ ᱚᱞ ᱟᱠᱟᱱᱟ᱾ ᱟᱹᱫᱤᱵᱟᱹᱥᱤᱭᱟᱜ ᱠᱟᱛᱷᱟ ᱨᱮ ᱚᱸᱰᱮ ᱥᱚᱝᱵᱤᱫᱷᱟᱱ ᱨᱮ ᱚᱞᱚᱜ ᱠᱟᱱᱟ ᱡᱮ ᱵᱟᱲᱟᱭᱚᱜ ᱠᱟᱱᱟ ᱵᱷᱟᱨᱚᱛ ᱥᱚᱨᱠᱟᱨ ᱢᱤᱫᱴᱟᱝ ᱟᱨ ᱢᱤᱫᱴᱟᱝ ᱠᱮᱱᱫᱨᱚ ᱥᱚᱨᱠᱟᱨ ᱚᱞᱚᱜ ᱠᱟᱱᱟ, ᱪᱤᱞᱤ ᱠᱚ ᱫᱩᱱᱤᱭᱟᱹ ᱥᱚᱨᱠᱟᱨ ᱠᱚ ᱚᱰᱚᱠᱚᱜ ᱠᱟᱱᱟ ᱠᱚ᱾ ᱮᱱᱠᱷᱟᱱ ᱫᱚ ᱟᱞᱮ ᱫᱚ ᱪᱤᱞᱤ ᱠᱟᱱᱟᱞᱮ ᱛᱚᱵᱮ? ᱟᱞᱮ ᱡᱮᱦᱮᱛᱩ ᱢᱩᱲᱩᱫ ᱵᱟᱥᱤᱱᱫᱟ, ᱱᱚᱣᱟ ᱫᱤᱥᱚᱢ ᱨᱤᱱᱤᱡ ᱡᱟᱦᱟᱸᱭ ᱵᱤᱪᱟᱹᱨᱯᱚᱛᱤ ᱢᱮᱱᱟᱜ ᱠᱚ, ᱚᱠᱚᱭ ᱨᱮ ᱢᱩᱲᱩᱫ ᱵᱤᱪᱟᱹᱨ, ᱢᱩᱪᱟᱹᱫ ᱨᱮ ᱡᱟᱦᱟᱸᱭ ᱫᱩᱲᱩᱵ ᱟᱠᱟᱱᱟᱭ, ᱩᱱᱤ ᱜᱮ ᱡᱩᱫᱤ ᱢᱮᱱᱮᱫᱼᱟᱭ ᱱᱚᱣᱟ ᱫᱤᱥᱚᱢ ᱨᱤᱱᱤᱡ ᱢᱟᱹᱞᱤᱠ ᱫᱚᱠᱚ ᱦᱩᱭᱩᱜ ᱠᱟᱱᱟ ᱱᱩᱠᱩ ᱟᱹᱫᱤᱵᱟᱹᱥᱤ ᱠᱚ, ᱚᱱᱟᱛᱮ ᱟᱞᱮ ᱛᱮᱦᱮᱧ ᱫᱚ ᱱᱚᱣᱟ ᱫᱚᱞᱮ ᱵᱟᱝ, ᱟᱫᱚ ᱠᱩᱠᱞᱤ ᱫᱚ ᱚᱱᱟ ᱠᱷᱟᱹᱛᱤᱨ ᱦᱤᱡᱩᱜᱚᱜ ᱠᱟᱱᱟ, ᱟᱯᱮ ᱢᱩᱲᱵᱟᱹᱥᱤ ᱠᱟᱱᱟ ᱯᱮ, ᱥᱩᱯᱨᱤᱢ ᱠᱳᱨᱴ ᱱᱚᱣᱟ ᱯᱷᱮᱵᱚᱨ ᱨᱮ ᱨᱟᱭ ᱮᱢ ᱟᱠᱟᱫ, ᱱᱚᱣᱟ ᱫᱚ ᱥᱟᱹᱨᱤ ᱠᱟᱛᱷᱟ ᱠᱟᱱᱟ᱾ ᱛᱚᱵᱮ ᱱᱤᱛ ᱫᱷᱟᱹᱨᱤᱡ ᱛᱮᱦᱚᱸ ᱟᱹᱫᱤᱵᱟᱹᱥᱤ ᱠᱚ ᱚᱱᱠᱟᱱᱟᱜ ᱩᱛᱱᱟᱹᱣ ᱫᱚ ᱵᱟᱝ ᱧᱮᱞ ᱟᱠᱟᱱᱟ, ᱪᱮ ᱟᱹᱫᱤᱵᱟᱹᱥᱤ ᱠᱚ ᱩᱛᱱᱟᱹᱣ ᱛᱩᱞᱩᱡ ᱛᱮ ᱡᱟᱦᱟᱸ ᱵᱮᱯᱟᱨ ᱵᱟᱹᱱᱤᱡᱽ ᱨᱮᱱᱟᱜ ᱡᱤᱱᱤᱥ ᱫᱚ ᱵᱟᱝ ᱧᱮᱞ ᱧᱟᱢ ᱟᱠᱟᱱᱟ᱾ ᱱᱤᱛ ᱫᱷᱟᱹᱨᱤᱡ ᱦᱚᱸ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱧᱩᱛᱩᱢ ᱫᱚᱥᱠᱚᱛ ᱦᱚᱸ ᱵᱟᱝ ᱠᱚ ᱵᱟᱲᱟᱭᱟ᱾ ᱡᱩᱫᱤ ᱥᱤᱠᱠᱷᱤᱛ ᱵᱟᱝ ᱯᱮ ᱥᱤᱠᱠᱷᱤᱛᱚᱜᱼᱟ, ᱡᱩᱫᱤ ᱥᱤᱠᱠᱷᱤᱛ ᱞᱟᱹᱜᱤᱫ ᱛᱮ ᱡᱟᱦᱟᱸ ᱢᱳᱣᱞᱤᱠ ᱥᱩᱵᱤᱫᱷᱟ ᱡᱟᱦᱟᱸ ᱛᱤᱱᱟᱹᱜ ᱢᱮᱱᱟᱜᱼᱟ ᱥᱚᱨᱠᱟᱨᱟᱜ, ᱱᱚᱣᱟ ᱠᱚ ᱡᱩᱫᱤ ᱵᱟᱝ ᱯᱮ ᱩᱯᱚᱵᱷᱳᱜᱟ, ᱮᱱᱠᱷᱟᱱ ᱟᱯᱮ ᱞᱟᱦᱟᱛᱮ ᱪᱮᱫ ᱞᱮᱠᱟ ᱯᱮ ᱪᱟᱞᱟᱣ ᱫᱟᱲᱮᱭᱟᱜᱼᱟ? ᱛᱮᱦᱮᱧ ᱟᱹᱵᱤᱱ ᱡᱟᱦᱟᱸ ᱠᱷᱟᱹᱛᱤᱨ ᱵᱤᱱ ᱨᱚᱲ ᱠᱟᱱᱟ, ᱟᱹᱵᱤᱱ ᱚᱞ ᱯᱟᱲᱦᱟᱣ ᱠᱟᱱᱟ ᱛᱮ ᱱᱚᱣᱟ ᱵᱤᱱ ᱨᱚᱲ ᱠᱟᱱᱟ᱾ ᱡᱩᱫᱤ ᱱᱚᱣᱟ ᱤᱱᱥᱴᱤᱴᱤᱭᱩᱴ ᱜᱮ ᱦᱩᱱᱟᱹᱝ ᱵᱟᱝ ᱛᱟᱦᱮᱸ ᱠᱚᱜᱼᱟ, ᱮᱱᱠᱷᱟᱱ ᱟᱹᱵᱤᱱ ᱱᱚᱣᱟ ᱠᱟᱛᱷᱟ ᱯᱟᱞᱮᱱ ᱵᱟᱝ ᱵᱤᱱ ᱨᱚᱲ ᱠᱮᱭᱟ᱾ ᱮᱱᱠᱷᱟᱱ ᱱᱤᱛᱚᱜ ᱟᱯᱮ ᱪᱮᱫ ᱯᱮ ᱪᱤᱠᱟᱹᱭᱟ? ᱱᱩᱠᱩ ᱟᱯᱮ ᱨᱮᱱ ᱠᱚᱲᱟ ᱠᱩᱲᱤ ᱜᱤᱫᱟᱹᱨ ᱠᱚ ᱢᱮᱱᱟᱜ ᱠᱚᱣᱟ, ᱵᱟᱹᱵᱩ ᱜᱤᱫᱟᱹᱨ, ᱟᱭᱳ ᱠᱚ, ᱡᱟᱦᱟᱸ ᱠᱚ ᱢᱮᱱᱟᱜ ᱠᱚᱣᱟ, ᱱᱩᱠᱩ ᱠᱚᱢᱟ ᱥᱤᱠᱷᱤᱛ ᱫᱚᱨᱠᱟᱨ᱾ ᱮᱱᱠᱷᱟᱱ ᱥᱤᱠᱷᱤᱛ ᱫᱚᱨᱠᱟᱨ ᱠᱷᱟᱱ ᱢᱤᱫᱴᱟᱝ ᱥᱠᱩᱞ ᱠᱚᱞᱮᱡᱽ ᱨᱮ ᱮᱰᱢᱤᱥᱚᱱ ᱫᱚᱨᱠᱟᱨᱚᱜᱼᱟ, ᱛᱚᱵᱮ ᱩᱱᱤ ᱥᱮᱪᱮᱫ ᱟᱹᱠᱤᱞ ᱜᱮᱭᱟᱱ ᱛᱮ ᱠᱮᱴᱮᱡᱚᱜᱼᱟᱭ, ᱥᱮ ᱫᱤᱞ ᱫᱟᱲᱮ ᱛᱮ ᱟᱡ ᱱᱤᱡᱮᱛᱮ ᱵᱷᱚᱨᱥᱟᱭ ᱠᱩᱲᱟᱹᱣᱟ ᱡᱮ ᱤᱧ ᱢᱤᱫᱴᱟᱝ ᱰᱤᱥᱤᱥᱚᱱ ᱫᱟᱲᱮᱭᱟᱜᱼᱟᱹᱧ ᱚᱠᱟ ᱵᱮᱥᱟ ᱵᱟᱹᱲᱤᱡᱼᱟ, ᱱᱚᱣᱟ ᱯᱮ ᱵᱟᱲᱟᱭ ᱫᱟᱲᱮᱭᱟᱜᱼᱟ᱾ ᱡᱩᱫᱤ ᱟᱫᱷᱟᱨ ᱠᱟᱨᱰ ᱠᱚ ᱵᱟᱝᱠᱷᱟᱱ ᱵᱷᱳᱴᱟᱨ ᱠᱟᱨᱰ ᱠᱚ, ᱱᱚᱣᱟ ᱯᱚᱨᱤᱪᱚᱭ ᱯᱚᱛᱨᱚ ᱠᱚ ᱵᱟᱝ ᱛᱟᱦᱮᱱ ᱠᱷᱟᱱ ᱚᱸᱰᱮ ᱯᱟᱲᱦᱟᱣ ᱫᱟᱲᱮᱭᱟᱜᱼᱟ ᱯᱮ ᱪᱮᱫ ᱞᱮᱠᱟ? ᱪᱮᱫ ᱞᱮᱠᱟᱨᱮ ᱚᱱᱟ ᱪᱮᱫ ᱚᱠᱟ ᱰᱚᱠᱩᱢᱮᱱᱴᱥ ᱯᱨᱩᱯᱷ ᱛᱮ ᱟᱯᱮ ᱚᱸᱰᱮ ᱯᱮ ᱮᱰᱢᱤᱥᱚᱱ ᱠᱚᱣᱟ? ᱩᱱᱠᱩ ᱪᱮᱫ ᱞᱮᱠᱟ ᱠᱚ ᱵᱟᱝ ᱠᱚ ᱦᱟᱛᱟᱣ ᱠᱚᱣᱟ ᱥᱚᱨᱠᱟᱨ? ᱵᱷᱳᱴᱟᱨ ᱠᱟᱨᱰ, ᱟᱫᱷᱟᱨ ᱠᱟᱨᱰ ᱵᱚᱫᱚᱞ ᱛᱮ ᱟᱨᱦᱚᱸ ᱯᱨᱩᱯᱷ ᱥᱟᱠᱟᱢ ᱟᱨᱦᱚᱸ ᱢᱮᱱᱟᱜ ᱜᱮᱭᱟ᱾ ᱡᱮᱦᱮᱛᱩ ᱱᱤᱛᱚᱜ ᱧᱮᱞᱚᱜ ᱠᱟᱱᱟ ᱡᱮ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱢᱮᱱᱟᱜᱼᱟ, ᱚᱱᱟ ᱚᱱᱛᱚᱨᱨᱟᱥᱴᱨᱤᱭᱚ ᱢᱟᱹᱡᱷᱤ ᱥᱚᱨᱠᱟᱨᱟᱜ ᱩᱯᱨᱩᱢ ᱥᱟᱠᱟᱢ ᱢᱟᱫᱽᱫᱷᱚᱢ ᱛᱮᱜᱮ ᱟᱞᱮ ᱫᱚ ᱥᱠᱩᱞ ᱠᱷᱚᱱ ᱮᱦᱚᱵ ᱠᱟᱛᱮ ᱰᱟᱠᱛᱚᱨ ᱠᱷᱟᱱᱟ ᱟᱨ ᱡᱟᱦᱟᱸ ᱜᱮ ᱢᱮᱱᱟᱜᱼᱟ, ᱟᱞᱮ ᱚᱱᱟ ᱠᱚᱨᱮ ᱱᱚᱣᱟ ᱢᱟᱫᱽᱫᱷᱚᱢ ᱛᱮᱜᱮ ᱞᱮ ᱟᱞᱮ ᱮᱢ ᱫᱟᱲᱮᱭᱟᱜᱼᱟ ᱞᱮ᱾ ᱪᱮᱫᱟᱜ ᱥᱮ ᱚᱱᱟ ᱡᱟᱦᱟᱸ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱨᱮᱭᱟᱜ ᱡᱟᱦᱟᱸ ᱩᱯᱨᱩᱢ ᱥᱟᱠᱟᱢ ᱢᱮᱱᱟᱜᱼᱟ, ᱚᱱᱟ ᱫᱚ ᱱᱚᱣᱟ ᱫᱤᱥᱚᱢ ᱨᱮ ᱛᱤᱱ ᱡᱚᱦᱚᱜ ᱱᱟᱦᱟᱜ ᱰᱮᱢᱳᱠᱨᱮᱥᱤ ᱮᱦᱚᱵ ᱮᱱᱟ, ᱚᱱᱟ ᱢᱟᱲᱟᱝ ᱠᱷᱚᱱ ᱜᱮ ᱱᱚᱣᱟ ᱨᱮᱭᱟᱜ ᱵᱮᱵᱚᱥᱛᱷᱟ ᱫᱚ ᱢᱮᱱᱟᱜᱼᱟ᱾ ᱟᱞᱮ ᱪᱮᱫᱟᱜ ᱵᱟᱞᱮ ᱦᱩᱭ ᱫᱟᱲᱮᱭᱟᱜᱼᱟ ᱞᱮ? ᱵᱟᱝ, ᱟᱫᱚ ᱱᱚᱣᱟ ᱠᱟᱨᱰ ᱛᱮ ᱟᱯᱮ ᱪᱮᱫ ᱪᱮᱫ ᱠᱚᱯᱮ ᱠᱚᱨᱟᱣ ᱫᱟᱲᱮᱭᱟᱜ ᱠᱟᱱᱟ? ᱱᱚᱣᱟ ᱟᱹᱰᱤ ᱦᱚᱲ ᱵᱟᱝ ᱠᱚ ᱵᱟᱲᱟᱭ ᱧᱟᱢ ᱫᱟᱲᱮᱭᱟᱜ ᱠᱟᱱᱟ, ᱱᱚᱣᱟ ᱠᱟᱨᱰ ᱛᱤᱱᱟᱹᱝ ᱵᱷᱮᱞᱤᱰᱮᱥᱚᱱ ᱟᱠᱟᱱᱟ, ᱛᱤᱱᱟᱹᱝ ᱵᱟᱝᱟ, ᱚᱱᱟ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱱᱚᱣᱟ ᱨᱮᱱᱟᱜ ᱚᱠᱟᱨᱮ ᱚᱱᱠᱟ ᱴᱷᱚᱥ ᱪᱮᱫ ᱯᱨᱚᱢᱟᱬ ᱢᱮᱱᱟᱜᱼᱟ ᱡᱮ ᱚᱱᱟᱛᱮ ᱡᱟᱦᱟᱱᱟᱜ ᱠᱚ ᱠᱟᱹᱢᱤ ᱜᱟᱱᱚᱜᱚᱜ ᱠᱟᱱᱟ ᱪᱮ ᱦᱩᱭᱩᱜᱚᱜ ᱠᱟᱱᱟ, ᱜᱤᱫᱽᱨᱟᱹ ᱮᱰᱢᱤᱥᱚᱱ ᱠᱚ ᱦᱟᱛᱟᱣᱮᱫ ᱠᱚᱣᱟ, ᱟᱭᱢᱟ ᱨᱚᱠᱚᱢᱟᱜ ᱡᱟᱦᱟᱸ ᱞᱮᱠᱟ ᱠᱟᱹᱢᱤ ᱠᱟᱹᱥᱱᱤ ᱞᱮᱛᱟᱲ ᱱᱚᱣᱟ ᱡᱤᱵᱚᱱ ᱨᱮ ᱢᱮᱱᱟᱜ ᱟᱠᱟᱫᱟ᱾ ᱱᱤᱛᱚᱜ ᱫᱷᱟᱹᱨᱤᱡ ᱛᱮ ᱟᱞᱮ ᱡᱟᱦᱟᱸ ᱛᱤᱱᱟᱹᱜ ᱱᱚᱣᱟ ᱠᱟᱨᱰ ᱞᱮ ᱵᱮᱵᱚᱦᱟᱨ ᱟᱠᱟᱫᱼᱟ ᱞᱮ, ᱵᱮᱝᱠ ᱨᱮᱦᱚᱸ ᱞᱮ ᱠᱩᱞᱤ ᱵᱟᱲᱟ ᱠᱮᱫ ᱠᱚᱣᱟ ᱞᱮ, ᱵᱮᱝᱠ ᱨᱮ ᱱᱚᱣᱟ ᱢᱟᱫᱽᱫᱷᱚᱢ ᱛᱮᱜᱮ ᱵᱮᱝᱠ ᱨᱮ ᱮᱠᱟᱣᱩᱱᱴ ᱦᱚᱸ ᱠᱷᱩᱞᱟᱹᱣ ᱫᱟᱲᱮᱭᱟᱜ ᱠᱟᱱᱟ, ᱜᱟᱹᱰᱤ ᱢᱚᱴᱚᱨ ᱨᱮᱦᱚᱸ ᱱᱚᱣᱟ ᱪᱟᱞᱟᱜ ᱠᱟᱱᱟ᱾ ᱱᱚᱣᱟ ᱧᱩᱛᱩᱢ ᱛᱮ ᱟᱞᱮ ᱡᱚᱴᱟᱣ ᱠᱚ ᱢᱤᱫᱴᱟᱝ ᱢᱮᱱᱟᱜ ᱠᱚᱣᱟ, ᱩᱱᱠᱩ ᱱᱚᱣᱟ ᱠᱟᱨᱰ ᱤᱫᱤ ᱠᱟᱛᱮ ᱵᱷᱟᱨᱚᱛ ᱥᱟᱨᱮ ᱫᱟᱬᱟ ᱠᱮᱜᱼᱟ, ᱩᱱᱤ ᱞᱟᱜᱟᱫ ᱛᱮ ᱪᱮᱫ ᱦᱚᱸ ᱚᱠᱟ ᱨᱮᱦᱚᱸ ᱢᱤᱫ ᱯᱩᱭᱥᱟᱹ ᱵᱟᱭ ᱫᱚᱨᱠᱟᱨ ᱞᱮᱱᱟ᱾ ᱮᱱᱠᱷᱟᱱ ᱱᱚᱰᱮ ᱡᱩᱫᱤ ᱵᱟᱭ ᱞᱟᱜᱟᱣ ᱞᱮᱱᱟ, ᱟᱨ ᱪᱮᱫ ᱞᱮᱠᱟᱛᱮ ᱵᱟᱭ ᱠᱟᱹᱢᱤ ᱠᱟᱱᱟ ᱢᱮᱱᱛᱮ ᱱᱚᱣᱟ ᱠᱟᱜᱚᱡᱽ ᱵᱚᱱ ᱢᱮᱱᱟ? ᱥᱚᱨᱠᱟᱨ ᱴᱮᱠᱥ ᱵᱟᱝ ᱯᱮ ᱮᱢᱟᱭᱟ, ᱟᱨ ᱟᱭᱢᱟ ᱨᱚᱠᱚᱢᱟᱜ ᱡᱟᱦᱟᱸ ᱛᱤᱱᱟᱹᱜ ᱜᱮ ᱴᱳᱞ ᱴᱮᱠᱥ ᱠᱷᱚᱱ ᱟᱨᱟᱢᱵᱷᱚ ᱠᱟᱛᱮ ᱥᱚᱨᱠᱟᱨ ᱥᱟᱱᱟᱢ ᱞᱮᱠᱟᱱᱟᱜ ᱥᱩᱵᱤᱫᱷᱟᱭ ᱟᱯᱮ ᱴᱷᱮᱱ ᱠᱷᱚᱱᱮ ᱤᱫᱤᱭᱟ, ᱚᱱᱟᱛᱮ ᱟᱭᱢᱟ ᱨᱚᱠᱚᱢ ᱥᱩᱵᱤᱫᱷᱟ ᱡᱳᱡᱚᱱᱟᱭ ᱫᱚᱦᱚ ᱟᱠᱟᱫ, ᱟᱭᱢᱟ ᱡᱟᱭᱜᱟ ᱡᱟᱭᱜᱟ ᱨᱮ ᱚᱯᱷᱤᱥ ᱤᱭᱟᱹ ᱠᱚ ᱠᱚᱨᱟᱣ ᱟᱠᱟᱫᱟ᱾ ᱡᱩᱫᱤ ᱩᱱᱤ ᱴᱮᱠᱥ ᱵᱟᱝ ᱯᱮ ᱮᱢᱟᱭᱟ, ᱮᱱᱠᱷᱟᱱ ᱟᱯᱮ ᱱᱚᱣᱟ ᱥᱮᱵᱟ ᱵᱟᱭ ᱮᱢᱟ ᱯᱮᱭᱟ᱾ ᱴᱮᱠᱥ ᱢᱟ ᱟᱞᱮ ᱜᱮ ᱦᱩᱱᱟᱹᱝ ᱮᱢ ᱨᱮᱭᱟᱜ ᱠᱟᱛᱷᱟ, ᱡᱮᱦᱮᱛᱩ ᱥᱩᱯᱨᱤᱢ ᱠᱳᱨᱴ ᱮ ᱨᱟᱭ ᱟᱠᱟᱫᱼᱟ ᱱᱚᱣᱟ ᱫᱤᱥᱚᱢ ᱫᱚ ᱟᱹᱫᱤᱵᱟᱹᱥᱤᱭᱟᱜ ᱠᱟᱱᱟ᱾ ᱡᱩᱫᱤ ᱟᱹᱫᱤᱵᱟᱹᱥᱤ ᱱᱚᱣᱟ ᱫᱤᱥᱚᱢ ᱨᱤᱱᱤᱡ ᱢᱟᱹᱞᱤᱠ ᱠᱟᱱᱟᱭ, ᱮᱱᱠᱷᱟᱱ ᱫᱚ ᱟᱵᱚ ᱫᱚ ᱢᱟᱹᱞᱤᱠ ᱴᱮᱠᱥ ᱵᱚᱱ ᱮᱢᱟᱭᱟ ᱥᱮ ᱚᱠᱟᱨᱮ ᱩᱱᱤ ᱵᱷᱟᱲᱟ ᱠᱟᱛᱮ ᱮ ᱛᱟᱦᱮᱱᱟ ᱩᱱᱤ ᱦᱚᱲ ᱴᱮᱠᱥ ᱵᱚᱱ ᱮᱢᱟᱭᱟ? ᱟᱞᱮ ᱜᱮ ᱦᱩᱱᱟᱹᱝ ᱡᱚᱛᱚ ᱨᱮᱭᱟᱜ ᱠᱟᱛᱷᱟ᱾ ᱟᱵᱚ ᱛᱤᱱ ᱡᱚᱦᱚᱜ ᱱᱟ ᱵᱷᱟᱨᱚᱛ ᱨᱮᱭᱟᱜ ᱵᱟᱡᱮᱴ ᱦᱚᱸ ᱵᱮᱱᱟᱜ ᱠᱟᱱᱟ, ᱯᱨᱚᱛᱷᱚᱢ 1 ᱱᱚᱢᱵᱚᱨ ᱨᱮ ᱵᱟᱡᱮᱴ ᱫᱚ ᱵᱮᱱᱟᱜᱼᱟ ᱟᱹᱫᱤᱵᱟᱹᱥᱤ ᱠᱚᱣᱟᱜ ᱵᱮᱵᱚᱥᱛᱷᱟ ᱵᱟᱠᱷᱨᱟ ᱛᱮ᱾ ᱮᱱᱠᱷᱟᱱ ᱟᱞᱮ ᱧᱟᱢ ᱵᱤᱫᱟᱹᱞ ᱫᱚ ᱟᱹᱫᱤᱵᱟᱹᱥᱤ ᱫᱚ ᱵᱟᱞᱮ ᱧᱟᱢ ᱞᱮᱜᱼᱟ, ᱚᱱᱟ ᱫᱚ ᱮᱴᱟᱜ ᱦᱚᱲ ᱠᱚ ᱤᱫᱤ ᱠᱮᱜᱼᱟ ᱠᱚ᱾ ᱱᱤᱭᱟᱹ ᱡᱮᱠᱷᱟ ᱦᱚᱸ ᱡᱟᱦᱟᱸ ᱛᱤᱱᱟᱹᱜ ᱧᱮᱞᱟᱵᱚᱱ, ᱢᱟᱱᱮ ᱢᱤᱫ ᱪᱟᱸᱫᱚ ᱢᱟᱲᱟᱝ ᱨᱮ ᱡᱟᱦᱟᱸ ᱢᱤᱫᱴᱟᱝ ᱟᱹᱫᱤᱵᱟᱹᱥᱤ ᱠᱚ ᱵᱟᱠᱷᱨᱟ ᱛᱮ ᱡᱟᱦᱟᱸ ᱛᱤᱱᱟᱹᱜ ᱵᱮᱵᱚᱥᱛᱷᱟ ᱞᱮᱱᱟ, ᱚᱱᱟ ᱛᱤᱱᱟᱹᱜ ᱠᱷᱚᱨᱪᱚ ᱞᱮᱱᱟ ᱥᱮ ᱵᱟᱝ ᱠᱷᱚᱨᱪᱚ ᱞᱮᱱᱟ, ᱚᱱᱟ ᱜᱮᱛᱚ ᱟᱵᱚ ᱵᱚᱱ ᱧᱮᱞ ᱠᱮᱫ ᱜᱮᱭᱟ᱾ ᱵᱤᱵᱷᱤᱱᱱᱚ ᱯᱨᱚᱠᱟᱨ ᱯᱨᱤᱱᱴ ᱢᱤᱰᱤᱭᱟ ᱵᱚᱱ ᱧᱮᱞ ᱠᱮᱜᱼᱟ ᱵᱚᱱ, ᱟᱵᱚ ᱚᱰᱤᱭᱳ ᱵᱷᱤᱰᱤᱭᱳ ᱨᱮᱵᱚᱱ ᱧᱮᱞ ᱠᱮᱜᱼᱟ ᱵᱚ ᱡᱮ ᱵᱟᱝᱟ ᱱᱚᱰᱮ ᱠᱷᱚᱱ ᱟᱹᱫᱤᱵᱟᱹᱥᱤ ᱠᱚᱣᱟᱜ ᱡᱟᱦᱟᱸ ᱯᱩᱭᱥᱟᱹ ᱛᱟᱦᱮᱸ ᱞᱮᱱᱟ, ᱚᱱᱟ ᱯᱩᱭᱥᱟᱹ ᱠᱷᱚᱱ 11,000 ᱠᱳᱴᱤ ᱴᱟᱠᱟ ᱫᱚ ᱦᱚᱲᱚᱯ ᱟᱠᱟᱱᱟ᱾ ᱮᱱᱠᱷᱟᱱ ᱟᱞᱮ ᱴᱷᱮᱱ ᱜᱮ ᱡᱩᱫᱤ ᱚᱱᱟ ᱡᱟᱦᱟᱸ ᱛᱤᱱᱟᱹᱜ ᱥᱚᱝᱥᱚᱫ ᱵᱮᱵᱚᱥᱛᱷᱟᱭᱟ, ᱯᱟᱨᱞᱤᱭᱟᱢᱮᱱᱴ ᱡᱟᱦᱟᱸᱭ ᱵᱮᱵᱚᱥᱛᱷᱟᱭᱟ, ᱚᱱᱟ ᱴᱷᱮᱱ ᱟᱞᱮ ᱴᱷᱮᱱ ᱵᱟᱝ ᱥᱮᱴᱮᱨᱚᱜ ᱠᱟᱱ ᱠᱷᱟᱹᱛᱤᱨ ᱛᱮ ᱦᱩᱭᱛᱚ ᱟᱞᱮ ᱫᱚ ᱡᱚᱛᱚᱣᱟᱜ ᱨᱮᱞᱮ ᱠᱚᱢ ᱟᱠᱟᱱᱟ, ᱚᱞ ᱯᱟᱲᱦᱟᱣ ᱨᱮᱞᱮ ᱠᱚᱢ ᱟᱠᱟᱱᱟ, ᱟᱨ ᱵᱟᱝᱠᱷᱟᱱ ᱨᱳᱡᱽᱜᱟᱨ ᱨᱮᱞᱮ ᱠᱚᱢ ᱟᱠᱟᱱᱟ᱾ ᱟᱞᱮ ᱦᱩᱱᱟᱹᱝ ᱚᱱᱟ ᱯᱩᱭᱥᱟᱹ ᱠᱚᱜᱮ ᱟᱵᱚ ᱟᱹᱫᱤᱵᱟᱹᱥᱤ ᱵᱟᱠᱷᱨᱟ ᱛᱮ ᱡᱟᱦᱟᱸ ᱛᱤᱱᱟᱹᱜ ᱵᱮᱵᱚᱥᱛᱷᱟ ᱞᱮᱱᱟ, ᱚᱱᱟ ᱦᱩᱱᱟᱹᱝ ᱴᱷᱤᱠ ᱨᱮ ᱞᱟᱜᱟᱣ ᱞᱮᱱᱠᱷᱟᱱ ᱫᱚ ᱟᱞᱮ ᱫᱚ ᱪᱮᱫ ᱛᱮᱦᱚᱸ ᱵᱟᱞᱮ ᱠᱚᱢ ᱠᱚᱜᱼᱟ, ᱚᱞ ᱯᱟᱲᱦᱟᱣ ᱛᱮᱞᱮ ᱠᱚᱢ ᱠᱚᱜᱼᱟ ᱥᱮ ᱟᱨ ᱪᱮᱫ ᱛᱮᱞᱮ ᱠᱚᱢ ᱠᱚᱜᱼᱟ? ᱟᱹᱵᱤᱱ ᱡᱟᱦᱟᱸ ᱟᱹᱛᱩ ᱠᱷᱚᱱ ᱵᱤᱱ ᱦᱮᱡ ᱟᱠᱟᱱᱟ, ᱵᱟᱝᱠᱷᱟᱱ ᱡᱟᱦᱟᱸ ᱡᱟᱭᱜᱟ ᱠᱷᱚᱱ ᱟᱯᱮ ᱠᱚᱯᱮ ᱦᱮᱡ ᱟᱠᱟᱱᱟ, ᱛᱤᱱᱟᱹᱝ ᱥᱟᱸᱜᱮ, ᱛᱤᱱᱟᱹᱝ ᱦᱚᱲ ᱛᱮᱦᱮᱧ ᱱᱟᱜᱚᱨᱤᱠ ᱠᱟᱨᱰ ᱯᱮ ᱛᱮᱭᱟᱨ ᱠᱮᱫᱼᱟ? ᱟᱞᱮ ᱫᱚ ᱛᱮᱦᱮᱧ ᱫᱚ ᱢᱤᱫᱴᱤᱡ ᱟᱹᱛᱩ ᱨᱮᱱ ᱫᱚ ᱵᱟᱞᱮ ᱦᱮᱡ ᱟᱠᱟᱱᱟᱞᱮ, ᱵᱟᱝᱨᱤᱯᱚᱥᱤ ᱵᱞᱚᱠ ᱨᱮᱱ ᱫᱚ ᱯᱟᱞᱮ ᱯᱩᱱᱭᱟᱹ ᱢᱚᱬᱮ ᱜᱚᱴᱟᱝ ᱜᱟᱱ ᱯᱚᱧᱪᱟᱭᱮᱛ ᱨᱮᱱ ᱞᱮ ᱦᱮᱡ ᱟᱠᱟᱱᱟ᱾ ᱚᱱᱟ ᱠᱷᱚᱱ ᱦᱟᱨᱟᱦᱟᱨᱤ 100 ᱠᱷᱚᱱ 150 ᱡᱚᱱ ᱜᱟᱱ ᱦᱚᱲ ᱟᱞᱮ ᱛᱮᱦᱮᱧ ᱞᱮ ᱱᱟᱜᱚᱨᱤᱠ ᱛᱮᱞᱮ ᱛᱟᱜᱮᱜᱼᱟ ᱞᱮ᱾ ᱥᱟᱱᱟᱢ ᱦᱚᱲ ᱱᱚᱣᱟ ᱠᱚ ᱤᱫᱤ ᱠᱟᱛᱮ ᱪᱮᱸᱜᱷᱟ ᱪᱤᱨᱜᱟᱹᱞ ᱢᱮᱱᱟᱜ ᱟᱠᱟᱫ ᱯᱮ᱾ ᱟᱜᱟᱢ ᱫᱟᱨᱟᱢ ᱫᱤᱱ ᱨᱮ ᱛᱮᱦᱮᱧ ᱡᱩᱫᱤ ᱛᱮᱦᱮᱧ ᱢᱟᱹᱡᱷᱤ ᱥᱚᱨᱠᱟᱨᱟᱜ ᱡᱟᱦᱟᱸ ᱵᱮᱵᱚᱥᱛᱷᱟ ᱢᱮᱱᱟᱜ ᱟᱠᱟᱫᱟ, ᱡᱟᱦᱟᱸ ᱨᱮ ᱟᱯᱮᱭᱟᱜ ᱱᱚᱣᱟ ᱠᱟᱨᱰ ᱫᱷᱟᱨᱤ ᱡᱟᱦᱟᱸ ᱱᱤᱛᱚᱜ ᱯᱨᱟᱭ ᱡᱟᱭᱜᱟ ᱡᱟᱭᱜᱟ ᱨᱮ ᱧᱮᱞᱚᱜᱚᱜ ᱠᱟᱱᱟ ᱡᱮ ᱟᱭᱢᱟ ᱦᱚᱲ ᱱᱚᱣᱟ ᱠᱟᱨᱰ ᱠᱚ ᱛᱮᱭᱟᱨ ᱜᱤᱰᱤ ᱠᱟᱜ ᱠᱟᱱᱟ, ᱱᱩᱠᱩ ᱠᱚ ᱡᱩᱫᱤ ᱡᱟᱦᱟᱸ ᱞᱮᱠᱟ ᱢᱮᱰᱤᱠᱮᱞ ᱤᱥᱩ ᱦᱩᱭᱮᱱᱟ, ᱵᱟᱝᱠᱷᱟᱱ ᱡᱟᱦᱟᱱᱟᱜ ᱤᱥᱩ ᱠᱟᱱᱟ, ᱢᱮᱰᱤᱠᱮᱞ ᱠᱚᱯᱮ ᱥᱮᱱᱚᱜᱼᱟ ᱪᱮ ᱵᱟᱝᱟ? ᱢᱮᱰᱤᱠᱮᱞ ᱫᱚᱞᱮ ᱥᱮᱱᱚᱜ ᱜᱮᱭᱟᱞᱮ, ᱢᱮᱱᱠᱷᱟᱱ ᱟᱞᱮᱭᱟᱜ ᱦᱚᱸ ᱵᱮᱵᱚᱥᱛᱷᱟ ᱢᱮᱱᱟᱜᱼᱟ᱾ ᱛᱤᱱᱟᱹᱜ ᱚᱠᱟ ᱡᱩᱫᱤ ᱟᱞᱮᱭᱟᱜ ᱵᱮᱵᱚᱥᱛᱷᱟ ᱨᱮ ᱵᱟᱭ ᱜᱟᱱᱚᱜᱼᱟ, ᱩᱱ ᱡᱚᱦᱚᱜ ᱫᱚ ᱢᱮᱰᱤᱠᱮᱞ᱾ ᱟᱞᱮ ᱢᱟ ᱢᱮᱱ ᱠᱟᱜ ᱢᱮ, ᱛᱤᱱ ᱡᱚᱦᱚᱜ ᱢᱤᱫᱴᱟᱝ ᱦᱟᱨᱴ ᱛᱮᱱᱟᱜ ᱥᱚᱨᱡᱚᱨᱤ ᱦᱩᱭᱩᱜᱼᱟ, ᱵᱟᱝᱠᱷᱟᱱ ᱫᱚ ᱠᱤᱰᱱᱤ ᱥᱚᱨᱡᱚᱨᱤ ᱦᱩᱭᱩᱜᱼᱟ, ᱚᱱᱟ ᱢᱟ ᱟᱞᱮ ᱢᱟ ᱚᱡᱷᱟ ᱢᱟ ᱟᱞᱮ ᱨᱮᱱ ᱡᱟᱦᱟᱸ ᱠᱮᱨᱚᱢᱚᱬᱤ ᱵᱮᱵᱚᱥᱛᱷᱟ ᱨᱮᱢᱟ ᱩᱱᱟᱹᱜ ᱢᱟ ᱵᱟᱹᱪᱩᱜ ᱟᱱᱟ ᱥᱮ᱾ ᱥᱟᱰᱮᱱ ᱞᱟᱜᱟᱜ ᱫᱚ ᱩᱱ ᱡᱚᱦᱚᱜ ᱫᱚ ᱡᱮᱦᱮᱛᱩ ᱟᱞᱮ ᱞᱮ ᱢᱟᱹᱞᱤᱠ ᱠᱟᱱᱟ, ᱢᱟᱹᱞᱤᱠ ᱡᱩᱫᱤ ᱟᱞᱮ ᱨᱮᱱ ᱱᱩᱠᱩ ᱪᱟᱠᱚᱨ ᱠᱚ ᱢᱮᱱᱟᱜ ᱠᱚᱣᱟ ᱱᱚᱣᱟ ᱟᱞᱮᱭᱟᱜ ᱫᱤᱥᱚᱢ ᱨᱮ, ᱩᱱᱠᱩ ᱟᱞᱮ ᱞᱟᱜᱟᱫ ᱪᱮᱫᱟᱜ ᱵᱟᱠᱚ ᱠᱟᱹᱢᱤᱭᱟ? ᱵᱟᱝ, ᱟᱫᱚ ᱚᱱᱟ ᱢᱤᱫᱴᱟᱝ ᱱᱤᱛᱚᱜ ᱯᱨᱚᱥᱤᱰᱤᱝ ᱚᱱᱠᱟ ᱧᱮᱞᱚᱜᱚᱜᱼᱟ ᱡᱟᱭᱜᱟ ᱡᱟᱭᱜᱟ ᱨᱮ, ᱟᱹᱵᱤᱱ ᱯᱳᱭᱞᱳ ᱢᱮᱰᱤᱠᱮᱞ ᱵᱤᱱ ᱪᱟᱞᱟᱜᱼᱟ, ᱮᱱᱴᱨᱤ ᱦᱩᱭ ᱵᱤᱱᱟ, ᱮᱱᱠᱷᱟᱱ ᱚᱸᱰᱮ ᱟᱫᱷᱟᱨ ᱠᱟᱨᱰ ᱠᱚ ᱠᱩᱞᱤ ᱵᱤᱱᱟ, ᱚᱱᱟ ᱟᱫᱷᱟᱨ ᱠᱟᱨᱰ ᱫᱮᱠᱷᱟᱣ ᱵᱤᱱ ᱟᱨ ᱢᱳᱵᱟᱭᱤᱞ ᱱᱚᱢᱵᱚᱨ ᱪᱮᱫ ᱠᱚ ᱠᱩᱞᱤᱭᱟ, ᱱᱚᱜᱼᱚ ᱱᱚᱝᱠᱟᱱᱟᱜ ᱡᱤᱱᱤᱥ ᱱᱤᱛᱚᱜ ᱟᱭᱢᱟ ᱡᱟᱭᱜᱟ ᱨᱮᱵᱚᱱ ᱧᱮᱞᱮᱫ ᱠᱚᱣᱟ᱾ ᱮᱱᱠᱷᱟᱱ ᱟᱯᱮ ᱩᱱ ᱥᱚᱢᱚᱭ ᱚᱠᱟ ᱠᱟᱨᱰ ᱯᱮ ᱫᱮᱠᱷᱟᱣᱟ? ᱱᱚᱣᱟ ᱦᱩᱭᱩᱜ ᱠᱟᱱᱟ ᱠᱩᱠᱞᱤ ᱨᱮᱱᱟᱜ᱾ ᱩᱱ ᱡᱚᱦᱚᱜ ᱫᱚ ᱟᱞᱮ ᱱᱚᱜᱼᱚ ᱱᱟ ᱡᱟᱦᱟᱸ ᱚᱱᱛᱚᱨᱨᱟᱥᱴᱨᱤᱭᱚ ᱢᱟᱹᱡᱷᱤ ᱥᱚᱨᱠᱟᱨᱟᱜ ᱠᱟᱨᱰ ᱢᱮᱱᱟᱜᱼᱟ, ᱟᱞᱮ ᱫᱚ ᱚᱱᱟ ᱜᱮᱞᱮ ᱫᱮᱠᱷᱟᱣᱟ᱾ ᱩᱱᱤ ᱵᱟᱛᱟᱣᱟ ᱛᱚ? ᱵᱟᱛᱟᱣᱟᱭ, ᱪᱮᱫᱟᱜ ᱵᱟᱭ ᱧᱮᱞᱟ? ᱱᱚᱣᱟ ᱨᱮᱭᱟᱜ ᱚᱯᱷᱤᱥ ᱠᱚᱵᱚᱱ ᱧᱮᱞ ᱠᱷᱟᱱ ᱫᱚ ᱧᱮᱞ ᱢᱮ ᱥᱚᱪᱤᱵᱟᱞᱚᱭ ᱵᱷᱚᱵᱚᱱ ᱨᱮ ᱢᱮᱱᱟᱜᱼᱟ᱾ ᱥᱚᱪᱤᱵᱟᱞᱚᱭ ᱨᱮ ᱛᱟᱦᱚᱞᱮ ᱚᱠᱟ ᱨᱮᱵᱚᱱ ᱵᱩᱡᱷᱟᱹᱜ ᱵᱟᱵᱚᱱ? ᱫᱤᱞᱞᱤ ᱨᱮ ᱡᱟᱦᱟᱸ ᱢᱮᱱᱟᱜᱼᱟ ᱯᱟᱨᱞᱤᱭᱟᱢᱮᱱᱴ ᱨᱮ, ᱯᱟᱨᱞᱤᱭᱟᱢᱮᱱᱴ ᱨᱮᱭᱟᱜ ᱜᱮ ᱢᱤᱫᱴᱟᱝ ᱚᱸᱰᱮ ᱡᱟᱦᱟᱸ ᱛᱤᱱᱟᱹᱜ ᱨᱩᱢ ᱢᱮᱱᱟᱜᱼᱟ, ᱡᱟᱦᱟᱸ ᱛᱤᱱᱟᱹᱜ ᱚᱯᱷᱤᱥ ᱨᱮᱭᱟᱜ ᱫᱚᱯᱛᱚᱨ ᱢᱮᱱᱟᱜᱼᱟ, ᱚᱱᱟ ᱵᱷᱤᱛᱨᱤ ᱠᱷᱚᱱ ᱟᱞᱮ ᱢᱟᱹᱡᱷᱤ ᱥᱚᱨᱠᱟᱨᱟᱜ ᱢᱤᱫᱴᱟᱝ ᱦᱚᱸ ᱢᱤᱫᱴᱟᱝ ᱚᱱᱟ ᱵᱟᱠᱷᱨᱟ ᱛᱮ ᱢᱤᱫᱴᱟᱝ ᱴᱷᱟᱶ ᱢᱮᱱᱟᱜᱼᱟ᱾ ᱛᱚᱵᱮ ᱡᱩᱫᱤ ᱱᱚᱣᱟ ᱠᱟᱜᱚᱡᱽ ᱡᱩᱫᱤ ᱵᱟᱭ ᱠᱟᱹᱢᱤᱭᱟ, ᱱᱚᱣᱟ ᱵᱮᱵᱚᱥᱛᱷᱟ ᱡᱩᱫᱤ ᱵᱟᱭ ᱪᱟᱹᱞᱩᱜᱼᱟ, ᱛᱟᱦᱚᱞᱮ ᱚᱸᱰᱮ ᱫᱚ ᱪᱮᱫᱟᱜ ᱚᱱᱟ ᱫᱚ? ᱟᱹᱵᱤᱱ ᱡᱟᱦᱟᱸ ᱮᱨᱤᱭᱟ ᱨᱮ ᱢᱮᱱᱟᱜ ᱵᱤᱱᱟ, ᱱᱤᱛᱚᱜ ᱡᱟᱦᱟᱸ ᱡᱟᱭᱜᱟ ᱠᱷᱚᱱ ᱵᱚᱱ ᱨᱚᱲ ᱠᱟᱱᱟ, ᱵᱟᱝᱨᱤᱯᱚᱥᱤ ᱵᱞᱚᱠ ᱵᱷᱤᱛᱤᱨ ᱨᱮ, ᱱᱚᱣᱟ ᱵᱟᱝᱨᱤᱯᱚᱥᱤ ᱵᱞᱚᱠ ᱵᱷᱤᱛᱤᱨ ᱨᱮ ᱡᱟᱦᱟᱸ ᱛᱤᱱᱟᱹᱜ ᱜᱮ ᱢᱮᱰᱤᱠᱮᱞ ᱠᱚ ᱢᱮᱱᱟᱜᱼᱟ, ᱵᱟᱝᱠᱷᱟᱱ ᱯᱚᱧᱪᱟᱭᱮᱛ ᱚᱯᱷᱤᱥ ᱠᱚ ᱢᱮᱱᱟᱜᱼᱟ, ᱱᱚᱣᱟ ᱪᱮᱛᱟᱱ ᱨᱮ ᱟᱯᱮᱭᱟᱜ ᱱᱚᱣᱟ ᱠᱟᱨᱰ ᱛᱤᱱᱟᱹᱜ ᱥᱟᱨᱠᱩᱞᱮᱥᱚᱱ ᱟᱠᱟᱱᱟ ᱟᱨ ᱛᱤᱱᱟᱹᱜ ᱪᱮᱫ ᱞᱮᱠᱟ ᱯᱟᱨᱢᱤᱴ ᱢᱮᱱᱟᱜ ᱟᱠᱟᱫᱟ, ᱱᱚᱣᱟ ᱠᱚ ᱤᱫᱤ ᱠᱟᱛᱮ ᱟᱯᱮ ᱚᱱᱠᱟ ᱯᱮ ᱴᱨᱟᱭᱟᱞ ᱟᱠᱟᱫᱼᱟ ᱪᱮ ᱧᱮᱞ ᱟᱠᱟᱫ ᱯᱮ ᱪᱮ ᱵᱟᱝᱟ, ᱱᱚᱣᱟ ᱢᱮᱰᱤᱠᱮᱞ ᱠᱚᱨᱮ ᱮᱠᱥᱮᱯᱴ ᱮᱫᱼᱟ ᱥᱮ ᱵᱟᱝᱟ, ᱱᱚᱣᱟ ᱛᱚᱦᱥᱤᱞ ᱠᱚ ᱮᱠᱥᱮᱯᱴ ᱮᱫᱼᱟ ᱥᱮ ᱵᱟᱝᱟ, ᱱᱚᱣᱟ ᱯᱮ ᱧᱮᱞ ᱟᱠᱟᱫ ᱪᱮ ᱵᱟᱝᱟ? ᱧᱮᱞ ᱟᱠᱟᱫ ᱟᱞᱮ᱾ ᱱᱚᱣᱟ ᱢᱟᱲᱟᱝ ᱨᱮ ᱟᱵᱚ ᱡᱟᱦᱟᱸ ᱛᱟᱦᱮᱸ ᱠᱟᱱᱟ ᱫᱩᱨᱠᱩᱴᱤᱭᱟᱹ ᱨᱮᱭᱟᱜ ᱠᱟᱛᱷᱟ, ᱚᱱᱟ ᱵᱟᱝᱨᱤᱯᱚᱥᱤ ᱵᱞᱚᱠ ᱵᱷᱤᱛᱨᱤ ᱨᱮᱜᱮ ᱫᱩᱨᱠᱩᱴᱤᱭᱟᱹ ᱢᱤᱫᱴᱟᱝ ᱟᱹᱛᱩ ᱢᱮᱱᱟᱜᱼᱟ᱾ ᱚᱱᱟ ᱟᱹᱛᱩ ᱨᱮ ᱡᱟᱦᱟᱸ ᱛᱤᱱᱟᱹᱜ ᱱᱩᱠᱩ ᱯᱨᱚᱥᱟᱥᱚᱱᱤᱠ ᱵᱤᱵᱷᱟᱜᱽ ᱠᱚ, ᱩᱱᱠᱩ ᱠᱚ ᱦᱚᱲ ᱠᱚ ᱛᱤᱱᱟᱹᱜ ᱫᱤᱱ ᱪᱚ ᱠᱚ ᱦᱚᱨᱚᱵᱚᱨᱚ ᱞᱮᱫ ᱠᱚᱣᱟ ᱠᱚ, ᱩᱱᱠᱩ ᱫᱚᱠᱚ ᱴᱷᱤᱠᱟᱹ ᱞᱮᱫ ᱛᱟᱦᱮᱸᱫ ᱱᱩᱠᱩ ᱫᱚᱠᱚ ᱪᱤᱞᱤ ᱠᱟᱱ ᱪᱚ, ᱢᱤᱫᱴᱟᱝ ᱟᱹᱰᱤ ᱱᱤᱠᱨᱤᱥᱴᱚ ᱫᱷᱚᱨᱚᱢ ᱨᱮᱱ ᱦᱚᱲ ᱠᱟᱱᱟ ᱠᱚ ᱯᱟᱞᱮ᱾ ᱡᱮᱛᱮ ᱵᱮᱲᱮ ᱩᱱ ᱡᱚᱦᱚᱜ ᱱᱩᱠᱩ ᱱᱚᱣᱟ ᱠᱟᱜᱚᱡᱽ ᱨᱮᱭᱟᱜ ᱩᱯᱨᱩᱢ ᱥᱟᱠᱟᱢ ᱠᱚ ᱫᱮᱠᱷᱟᱣ ᱠᱮᱫ ᱠᱷᱟᱱ, ᱩᱱ ᱡᱚᱦᱚᱜ ᱫᱚ ᱡᱚᱛᱚ ᱦᱚᱲ ᱠᱚ ᱜᱚᱰ ᱡᱚᱦᱟᱨ ᱮᱱᱟ ᱠᱚ᱾ ᱮᱱᱠᱷᱟᱱ ᱚᱸᱰᱮ ᱡᱩᱫᱤ ᱚᱱᱟ ᱠᱚ ᱠᱟᱹᱢᱤ ᱨᱮ ᱞᱟᱜᱟᱣ ᱮᱱᱟ, ᱟᱞᱮᱭᱟᱜ ᱱᱚᱣᱟ ᱠᱟᱹᱢᱤ ᱪᱮᱫᱟᱜ ᱵᱟᱭ ᱞᱟᱜᱟᱜᱼᱟ? ᱤᱱᱟᱹᱜ ᱜᱮ ᱱᱟᱦᱟᱜ ᱤᱭᱟᱹ ᱫᱚ, ᱤᱧ ᱴᱷᱮᱱ ᱠᱚ ᱩᱞᱴᱟᱹ, ᱤᱧ ᱴᱷᱮᱱ ᱠᱩᱠᱞᱤᱧ ᱫᱚᱦᱚᱭᱮᱫᱼᱟ, ᱡᱩᱫᱤ ᱚᱸᱰᱮ ᱜᱟᱱ ᱮᱱ ᱠᱷᱟᱱ ᱫᱚ ᱟᱞᱮᱭᱟᱜ ᱪᱮᱫᱟᱜ ᱵᱟᱭ ᱜᱟᱱᱚᱜᱼᱟ? ᱟᱭᱢᱟ ᱛᱟᱦᱮᱱ ᱛᱚᱦᱥᱤᱞ ᱚᱯᱷᱤᱥ ᱨᱮ, ᱴᱷᱤᱠ ᱱᱤᱛᱚᱜ ᱜᱮ ᱚᱱᱠᱟ ᱜᱮ ᱟᱨᱦᱚᱸ ᱱᱚᱣᱟ ᱡᱟᱦᱟᱸ ᱵᱟᱝᱨᱤᱯᱩᱥᱤ ᱨᱮᱱᱟᱜ ᱡᱟᱦᱟᱸ ᱵᱞᱚᱠ ᱢᱮᱱᱟᱜ ᱟᱠᱟᱫᱟ, ᱟᱨ ᱚᱱᱟ ᱵᱞᱚᱠ ᱚᱯᱷᱤᱥ ᱨᱮᱠᱚ ᱥᱮᱴᱮᱨ ᱞᱮᱱ ᱛᱟᱦᱮᱸᱫ᱾ ᱟᱨ ᱚᱱᱟ ᱵᱞᱚᱠ ᱚᱯᱷᱤᱥ ᱨᱮ ᱛᱮᱦᱮᱧ ᱡᱟᱦᱟᱸ ᱛᱤᱱᱟᱹᱜ ᱜᱮ ᱛᱮᱦᱮᱧ ᱱᱚᱰᱮ ᱟᱭᱳ ᱦᱚᱲ ᱠᱚᱠᱚ ᱥᱮᱴᱮᱨ ᱞᱮᱱ ᱛᱟᱦᱮᱸᱫ, ᱱᱩᱠᱩ ᱠᱚᱴᱷᱮᱱ ᱠᱷᱚᱱ ᱢᱤᱫ ᱵᱟᱨ ᱠᱟᱛᱷᱟ ᱵᱚᱱ ᱵᱟᱲᱟᱭᱟ᱾ ᱢᱟᱹᱡᱷᱤ ᱥᱚᱨᱠᱟᱨ ᱤᱫᱤ ᱠᱟᱛᱮ ᱡᱟᱦᱟᱸ ᱟᱯᱰᱮᱴ ᱞᱤᱧ ᱮᱢᱮᱫ ᱛᱟᱦᱮᱸᱫ, ᱡᱟᱦᱟᱸ ᱞᱮᱠᱟ ᱟᱨ ᱢᱤᱫ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱸᱫ, ᱱᱚᱣᱟ ᱠᱚ ᱤᱫᱤ ᱠᱟᱛᱮ ᱩᱱᱠᱩ ᱟᱹᱰᱤ ᱜᱟᱹᱦᱤᱨ ᱵᱚᱱ ᱪᱟᱨᱪᱟᱭᱮᱫ ᱛᱟᱦᱮᱸᱫ᱾ ᱴᱷᱤᱠ ᱱᱚᱰᱮ ᱡᱟᱦᱟᱸ ᱞᱮᱠᱟ ᱟᱭᱳ ᱦᱚᱲ ᱠᱚ ᱧᱮᱞᱮᱫ ᱠᱚ ᱛᱟᱦᱮᱸᱫ, ᱱᱩᱠᱩ ᱦᱚᱸ ᱱᱚᱰᱮ ᱛᱮᱦᱮᱧ ᱥᱮᱴᱮᱨ ᱠᱚ ᱛᱟᱦᱮᱸ ᱠᱟᱱᱟ᱾ ᱪᱮᱫ ᱠᱚ ᱢᱮᱱᱮᱫᱼᱟ ᱟᱨ ᱱᱚᱣᱟ ᱢᱟᱹᱡᱷᱤ ᱥᱚᱨᱠᱟᱨᱟᱜ ᱠᱟᱨᱰ ᱪᱮᱫ ᱠᱟᱱᱟ, ᱱᱚᱣᱟ ᱠᱚ ᱵᱟᱨᱮᱛᱮ ᱟᱠᱚ ᱴᱷᱮᱱ ᱪᱮᱫ ᱞᱮᱠᱟᱱ ᱵᱟᱲᱟᱭ ᱢᱮᱱᱟᱜ ᱟᱠᱟᱫᱟ, ᱱᱚᱣᱟ ᱠᱚ ᱤᱫᱤ ᱠᱟᱛᱮ ᱢᱤᱫ ᱵᱟᱨ ᱥᱟᱱᱟᱢ ᱧᱮᱧᱮᱞᱤᱭᱟᱹ ᱞᱮ ᱵᱟᱲᱟᱭ ᱦᱚᱪᱚ ᱯᱮᱭᱟ᱾ ᱱᱚᱰᱮ ᱟᱵᱚ ᱥᱟᱞᱟᱜ ᱢᱤᱫ ᱟᱭᱳ ᱦᱚᱲ ᱢᱮᱱᱟᱜ ᱠᱤᱱᱟ, ᱩᱱᱠᱩ ᱥᱤᱫᱷᱟᱹ ᱠᱟᱛᱷᱟ ᱵᱚᱱ ᱦᱟᱛᱟᱣᱟ᱾ ᱢᱮᱰᱟᱢ, ᱡᱚᱦᱟᱨ ᱜᱮ, ᱟᱵᱤᱱᱟᱜ ᱩᱯᱨᱩᱢ ᱞᱟᱹᱭ᱾ ᱡᱚᱦᱟᱨ ᱜᱮ, ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱵᱟᱝᱨᱤᱯᱚᱥᱤ ᱵᱞᱚᱠ ᱟᱨ ᱯᱚᱧᱪᱟᱭᱮᱛ ᱛᱟᱹᱞᱤᱧ ᱦᱩᱭᱩᱜ ᱠᱟᱱᱟ ᱵᱚᱰᱜᱟᱸ ᱟᱨ ᱟᱹᱛᱩ ᱠᱩᱣᱟᱹᱲᱤ᱾ ᱟᱹᱛᱩ ᱠᱩᱣᱟᱹᱲᱤ᱾ ᱧᱩᱛᱩᱢ ᱛᱟᱹᱞᱤᱧ ᱫᱚ ᱥᱚᱦᱟᱜᱤ ᱢᱟᱨᱰᱤ᱾ ᱛᱤᱱᱟᱹᱝ ᱥᱟᱸᱜᱮ ᱯᱮ ᱦᱮᱡ ᱟᱠᱟᱱᱟ? ᱥᱟᱸᱜᱮ ᱫᱚ 150 ᱠᱷᱚᱱᱟᱜ ᱰᱷᱮᱨ ᱜᱚᱫᱚᱜ ᱟᱞᱮ, ᱩᱱᱟᱹᱜ ᱥᱟᱸᱜᱮ ᱞᱮ ᱦᱮᱡ ᱟᱠᱟᱱᱟ᱾ ᱪᱮᱫ ᱵᱟᱠᱷᱨᱟ ᱯᱮ ᱦᱮᱡ ᱟᱠᱟᱱᱟ? ᱪᱮᱫ? ᱟᱞᱮ ᱫᱚ ᱱᱟᱦᱟᱜ ᱱᱚᱜᱼᱚᱭ ᱱᱟᱜᱚᱨᱤᱠᱚᱛᱟ ᱱᱟᱦᱟᱜ ᱞᱮ ᱟᱲᱟᱜ ᱜᱤᱰᱤ ᱠᱟᱜ ᱠᱟᱱᱟ, ᱥᱚᱨᱠᱟᱨ ᱱᱟᱦᱟᱜ ᱞᱮ ᱪᱟᱞ ᱨᱩᱣᱟᱹᱲᱟᱭ ᱠᱟᱱᱟ᱾ ᱪᱮᱫ ᱯᱮ ᱟᱹᱲᱤᱥᱮᱱ ᱛᱮ ᱱᱟᱜᱚᱨᱤᱠᱚᱛᱟ ᱱᱤᱛᱚᱜ ᱟᱲᱟᱜ? ᱟᱹᱲᱤᱥ ᱫᱚ ᱚᱱᱠᱟ ᱫᱚ ᱵᱟᱝᱟ, ᱢᱟᱲᱟᱝ ᱢᱟ ᱵᱟᱞᱮ ᱵᱟᱲᱟᱭ ᱞᱮᱫ ᱛᱟᱦᱮᱱ ᱡᱮ ᱵᱟᱝᱟ ᱟᱵᱚ ᱦᱚᱸ ᱢᱤᱫᱴᱟᱝ ᱥᱟᱥᱚᱱ ᱵᱮᱵᱚᱥᱛᱷᱟ ᱢᱮᱱᱟᱜ ᱛᱟᱵᱚᱱᱟ᱾ ᱚᱱᱟ ᱤᱫᱤ ᱠᱟᱛᱮ ᱟᱫᱚ ᱱᱤᱛᱚᱜ ᱫᱚᱞᱮ ᱵᱟᱲᱟᱭ ᱠᱮᱜᱼᱟ ᱞᱮ, ᱪᱮᱫ ᱠᱮᱜᱼᱟ ᱞᱮ, ᱟᱫᱚ ᱚᱱᱟ ᱠᱷᱟᱹᱛᱤᱨ ᱱᱟᱦᱟᱜ ᱟᱞᱮ ᱞᱮ ᱢᱚᱱᱮ ᱠᱮᱜᱼᱟ ᱞᱮ ᱡᱮ ᱵᱟᱝᱟ ᱟᱵᱚ ᱫᱚ ᱟᱵᱚᱣᱟᱜ ᱛᱮᱜᱮ ᱵᱚ ᱥᱟᱥᱚᱱᱚᱜᱼᱟ᱾ ᱱᱩᱱᱟᱹᱝ ᱫᱤᱱ ᱛᱟᱭᱚᱢ ᱫᱚ, ᱢᱮᱱᱫᱚ 75 ᱵᱚᱨᱥᱚ ᱛᱟᱭᱚᱢ, ᱢᱟᱱᱮ ᱥᱟᱹᱫᱷᱤᱱ ᱠᱟᱛᱮ ᱱᱩᱱᱟᱹᱝ ᱫᱤᱱ ᱦᱩᱭᱱᱟ, ᱚᱠᱟ ᱞᱮᱠᱟ ᱨᱮᱯᱮ ᱵᱟᱲᱟᱭ ᱧᱟᱢ ᱠᱮᱜᱼᱟ ᱱᱚᱣᱟ ᱢᱮᱱᱟᱜᱼᱟ ᱢᱮᱱᱛᱮ, ᱟᱨ ᱚᱠᱚᱭᱮ ᱞᱟᱹᱭᱟᱫ ᱯᱮᱭᱟ? ᱪᱮᱫ ᱞᱮᱠᱟ ᱟᱯᱮ ᱴᱷᱮᱱ ᱥᱮᱴᱮᱨᱟ, ᱪᱮᱫ ᱞᱮᱠᱟ ᱱᱚᱣᱟ ᱠᱟᱛᱷᱟ ᱠᱚ? ᱩᱱᱟᱹᱝ ᱫᱤᱱ ᱫᱚ ᱵᱟᱝ ᱥᱮᱴᱮᱨ᱾ ᱱᱚᱣᱟ ᱫᱚ ᱥᱚᱝᱵᱤᱫᱷᱟᱱ ᱵᱚᱦᱤ ᱨᱮᱜᱮ ᱱᱟᱦᱟᱜ ᱚᱞ ᱴᱷᱤᱠ ᱠᱟᱱᱟ ᱚᱱᱟ ᱫᱚ᱾ ᱟᱫᱚ ᱩᱱᱟᱹᱜ ᱫᱤᱱ ᱢᱟ ᱱᱟᱦᱟᱜ ᱵᱟᱞᱮ ᱵᱟᱲᱟᱭ ᱞᱮᱜᱼᱟ, ᱵᱟᱞᱮ ᱯᱟᱲᱦᱟᱣ, ᱩᱱᱟᱹᱜ ᱚᱞ ᱯᱟᱲᱦᱟᱣ ᱨᱮ ᱥᱤᱠᱠᱷᱤᱛ ᱵᱟᱞᱮ ᱛᱟᱦᱮᱸ ᱞᱮᱱᱟ᱾ ᱟᱨ ᱱᱤᱛᱚᱜ ᱫᱚᱞᱮ ᱚᱞ ᱯᱟᱲᱦᱟᱣ ᱮᱱᱟᱞᱮ, ᱥᱤᱠᱠᱷᱤᱛ ᱮᱱᱟᱞᱮ, ᱵᱟᱰᱟᱭ ᱠᱮᱜᱼᱟ ᱞᱮ ᱡᱮ ᱵᱟᱝᱟ ᱟᱵᱚᱣᱟᱜ ᱫᱚ ᱥᱚᱝᱵᱤᱫᱷᱟᱱ ᱨᱮ ᱱᱚᱝᱠᱟ ᱱᱚᱝᱠᱟ ᱠᱚ ᱚᱞ ᱴᱷᱤᱠ ᱠᱟᱜᱼᱟ, ᱛᱚᱞ ᱴᱷᱤᱠ ᱠᱟᱜᱼᱟ ᱠᱚ ᱢᱮᱱᱛᱮ᱾ ᱟᱫᱚ ᱚᱱᱟ ᱤᱫᱤ ᱠᱟᱛᱮ ᱞᱮ ᱵᱟᱰᱟᱭ ᱠᱮᱫ ᱠᱷᱟᱹᱛᱤᱨ ᱛᱮ ᱱᱟᱦᱟᱜ ᱛᱮᱦᱮᱧ ᱫᱚᱞᱮ ᱦᱮᱡ ᱟᱠᱟᱱᱟ᱾ ᱟᱞᱮ ᱦᱚᱸ ᱢᱟᱱᱮ ᱟᱹᱰᱤ ᱫᱤᱱ ᱛᱟᱭᱚᱢ ᱞᱮ ᱵᱟᱰᱟᱭ ᱠᱮᱫ ᱨᱮᱦᱚᱸ, ᱮᱱᱛᱮ ᱨᱮᱦᱚᱸ ᱚᱱᱠᱟ ᱜᱮ ᱩᱱᱠᱩ ᱜᱤᱫᱽᱨᱟᱹ ᱦᱚᱸ ᱱᱟᱦᱟᱜ ᱚᱞ ᱯᱟᱲᱦᱟᱣ ᱠᱚᱣᱟᱞᱮ, ᱥᱤᱠᱠᱷᱤᱛ ᱠᱚᱣᱟᱞᱮ ᱟᱨ ᱱᱚᱣᱟ ᱥᱚᱝᱵᱤᱫᱷᱟᱱ ᱵᱚᱦᱤ ᱨᱮᱱᱟᱜ ᱞᱮ ᱟᱹᱭᱤᱱ ᱠᱟᱹᱱᱩᱱ ᱞᱮ ᱞᱟᱹᱭ ᱟᱠᱚᱣᱟ᱾ ᱱᱚᱣᱟ ᱢᱟᱹᱡᱷᱤ ᱥᱚᱨᱠᱟᱨ ᱠᱟᱨᱰ ᱡᱟᱦᱟᱸ ᱢᱮᱱᱟᱜᱼᱟ, ᱵᱟᱝᱠᱷᱟᱱ ᱡᱟᱦᱟᱸ ᱛᱤᱱᱟᱹᱜ ᱵᱷᱳᱴᱟᱨ ᱠᱟᱨᱰ ᱛᱮᱦᱮᱧ ᱟᱯᱮ ᱴᱷᱮᱱ ᱡᱟᱦᱟᱸ ᱛᱟᱦᱮᱸ ᱠᱟᱱᱟ, ᱵᱷᱟᱨᱚᱛ ᱥᱚᱨᱠᱟᱨ ᱢᱤᱫᱴᱟᱝ ᱟᱡᱟᱜ ᱯᱚᱨᱤᱪᱚᱭ ᱯᱚᱛᱨᱚᱭ ᱫᱚᱦᱚ ᱞᱮᱫ ᱛᱟᱦᱮᱸᱫ, ᱟᱨ ᱱᱚᱣᱟ ᱛᱮ ᱟᱯᱮ ᱵᱷᱳᱴ ᱮᱢ ᱠᱟᱛᱮ ᱡᱟᱦᱟᱸᱭ ᱠᱚᱯᱮ ᱫᱟᱲᱮᱭᱮᱫ ᱠᱚ ᱛᱟᱦᱮᱸᱫ, ᱛᱮᱦᱮᱧ ᱣᱟᱨᱰ ᱢᱮᱢᱵᱟᱨ ᱠᱷᱚᱱ ᱛᱮᱦᱮᱧ ᱯᱨᱚᱫᱷᱟᱱ ᱢᱚᱱᱛᱨᱤ, ᱥᱟᱱᱟᱢ ᱦᱚᱲ ᱱᱩᱠᱩ ᱵᱷᱳᱴ ᱛᱟᱹᱨᱤ ᱛᱮᱠᱚ ᱫᱟᱲᱮᱜ ᱠᱟᱱ ᱛᱟᱦᱮᱸᱫ ᱟᱨ ᱩᱱᱠᱩ ᱟᱯᱮᱭᱟᱜ ᱥᱟᱥᱚᱱ ᱵᱮᱵᱚᱥᱛᱷᱟ ᱨᱮ ᱱᱟᱱᱟ ᱨᱚᱠᱚᱢᱟᱜ ᱡᱳᱡᱚᱱᱟ ᱠᱚ ᱟᱹᱜᱩ ᱟᱯᱮ ᱠᱟᱱ ᱛᱟᱦᱮᱸᱫ᱾ ᱚᱠᱟᱨᱮ ᱥᱠᱩᱞ ᱚᱲᱟᱜ ᱨᱟᱹᱯᱩᱫ ᱞᱮᱱᱠᱷᱟᱱ ᱚᱱᱟ ᱵᱟᱠᱷᱨᱟ ᱯᱩᱭᱥᱟᱹ, ᱚᱠᱟᱨᱮ ᱫᱟᱜ ᱠᱚ ᱠᱷᱟᱨᱟᱯ ᱞᱮᱱᱠᱷᱟᱱ ᱚᱱᱟ ᱵᱟᱠᱷᱨᱟ ᱯᱩᱭᱥᱟᱹ, ᱚᱠᱟᱨᱮ ᱯᱮ ᱪᱟᱥᱟ ᱚᱱᱟ ᱵᱟᱠᱷᱨᱟ ᱰᱮᱢ, ᱟᱭᱢᱟ ᱨᱚᱠᱚᱢᱟᱜ ᱥᱩᱵᱤᱫᱷᱟ ᱪᱮ ᱢᱮᱰᱤᱠᱮᱞ ᱠᱷᱚᱱ ᱮᱦᱚᱵ ᱠᱟᱛᱮ ᱥᱟᱱᱟᱢ ᱞᱮᱠᱟᱱ ᱡᱟᱭᱜᱟ ᱨᱮ ᱥᱚᱨᱠᱟᱨᱟᱜ ᱢᱤᱫᱴᱟᱝ ᱵᱮᱵᱚᱥᱛᱷᱟ ᱢᱮᱱᱟᱜ ᱟᱠᱟᱫᱼᱟ᱾ ᱟᱨ ᱚᱱᱟ ᱵᱮᱵᱚᱥᱛᱷᱟ ᱛᱮ ᱥᱟᱱᱟᱢ ᱦᱚᱲ ᱛᱮᱦᱮᱧ ᱱᱤᱛ ᱫᱷᱟᱹᱨᱤᱡ ᱛᱮ ᱛᱮᱦᱮᱧ ᱳᱭᱮᱥᱴ ᱵᱮᱝᱜᱚᱞ, ᱡᱷᱟᱲᱠᱷᱚᱸᱰ ᱟᱭᱢᱟ ᱡᱟᱭᱜᱟ ᱨᱮᱱ ᱦᱚᱲ ᱵᱟᱹᱨᱯᱟᱫᱟ ᱨᱮ ᱥᱟᱱᱟᱢ ᱢᱮᱰᱤᱠᱮᱞ ᱦᱚᱸᱭ ᱵᱮᱱᱟᱣ ᱟᱠᱟᱫ ᱯᱮᱭᱟ, ᱥᱟᱱᱟᱢ ᱞᱮᱠᱟᱱ ᱥᱩᱵᱤᱫᱷᱟᱭ ᱵᱮᱱᱟᱣ ᱟᱠᱟᱫ ᱯᱮᱭᱟ᱾ ᱮᱱᱠᱷᱟᱱ ᱡᱩᱫᱤ ᱱᱚᱣᱟ ᱠᱟᱨᱰ ᱠᱚ ᱵᱟᱝ ᱛᱟᱦᱮᱱ ᱛᱟᱯᱮᱭᱟ, ᱡᱩᱫᱤ ᱟᱯᱮ ᱵᱷᱳᱴᱟᱨ ᱠᱟᱨᱰ ᱵᱟᱝᱠᱷᱟᱱ ᱟᱫᱷᱟᱨ ᱠᱟᱨᱰ ᱵᱟᱝ ᱜᱮ ᱛᱟᱦᱮᱱ ᱛᱟᱯᱮᱭᱟ, ᱮᱱᱠᱷᱟᱱ ᱱᱚᱣᱟ ᱠᱚᱨᱮ ᱟᱯᱮ ᱪᱮᱫ ᱞᱮᱠᱟ ᱵᱮᱱᱤᱯᱷᱤᱴ ᱯᱮ ᱦᱟᱛᱟᱣᱟ? ᱟᱞᱮ ᱫᱚ ᱚᱱᱟ ᱵᱟᱠᱷᱨᱟ ᱛᱮᱫᱚ ᱱᱩᱭ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱱᱟᱦᱟᱜ ᱠᱟᱨᱰ ᱮ ᱮᱢ ᱟᱠᱟᱫ ᱞᱮᱭᱟ, ᱚᱱᱟ ᱛᱮᱜᱮ ᱟᱞᱮ ᱫᱚᱞᱮ ᱯᱚᱨᱤᱪᱚᱭ ᱯᱚᱛᱨᱚ ᱫᱚ ᱚᱱᱟ ᱜᱮᱞᱮ ᱫᱮᱠᱷᱟᱣᱟ ᱜᱚᱴᱟ ᱰᱟᱠᱛᱚᱨ ᱠᱷᱟᱱᱟ ᱨᱮ ᱟᱨ ᱵᱟᱠᱷᱟᱱ ᱱᱚᱣᱟ ᱥᱠᱩᱞ ᱠᱚᱨᱮ, ᱠᱚᱞᱮᱡᱽ ᱠᱚᱨᱮ ᱜᱚᱴᱟ ᱱᱟᱦᱟᱜ ᱚᱱᱟ ᱜᱮᱞᱮ ᱫᱮᱠᱷᱟᱣᱟ᱾ ᱟᱨ ᱤᱱᱟᱹ ᱛᱮᱜᱮ ᱟᱞᱮᱭᱟᱜ ᱯᱚᱨᱤᱪᱚᱭ ᱯᱚᱛᱨᱚ ᱫᱚ ᱱᱟᱦᱟᱜ ᱦᱩᱭᱩᱜᱼᱟ᱾ ᱵᱟᱝ, ᱟᱫᱚ ᱱᱚᱣᱟ ᱵᱤᱰᱟᱹᱣ ᱟᱠᱟᱫ ᱯᱮ ᱪᱮ ᱵᱟᱝ? ᱟᱯᱮ ᱢᱟ ᱵᱟᱝᱨᱤᱯᱚᱥᱤ ᱵᱞᱚᱠ ᱨᱮ ᱢᱮᱱᱟᱜ ᱯᱮᱭᱟ᱾ ᱵᱤᱰᱟᱹᱣ ᱠᱟᱛᱮ ᱜᱮ ᱱᱟᱦᱟᱜ ᱱᱚᱣᱟ ᱫᱚᱞᱮ ᱛᱟᱲᱟᱢ ᱟᱠᱟᱫᱟ᱾ ᱢᱟᱱᱮ ᱟᱯᱮ ᱱᱚᱣᱟ ᱵᱟᱝᱨᱤᱯᱚᱥᱤ ᱵᱞᱚᱠ ᱨᱮ ᱩᱱᱟᱹᱜ ᱜᱟᱱ ᱵᱮᱝᱠ ᱢᱮᱱᱟᱜᱼᱟ, ᱢᱤᱫᱴᱟᱝ ᱜᱟᱱ ᱠᱷᱟᱛᱟ ᱯᱮ ᱠᱷᱩᱞᱟᱹᱣ ᱵᱤᱰᱟᱹᱣ ᱟᱠᱟᱫᱟ ᱚᱱᱟ ᱠᱟᱨᱰ ᱛᱮ? ᱠᱷᱟᱛᱟ ᱫᱚ ᱟᱞᱮ ᱫᱚ ᱱᱟᱦᱟᱜ ᱟᱹᱣᱨᱤ ᱞᱮ ᱠᱷᱩᱞᱟᱹᱭᱟ, ᱮᱱᱛᱮ ᱨᱮᱦᱚᱸ ᱟᱞᱮ ᱟᱹᱛᱩ ᱠᱚᱨᱮᱱ ᱫᱚᱠᱚ ᱠᱷᱩᱞᱟᱹᱣ ᱟᱠᱟᱫ ᱠᱚ ᱱᱟᱦᱟᱜ, ᱟᱞᱮ ᱦᱚᱸᱞᱮ ᱠᱷᱩᱞᱟᱹᱭᱟ ᱱᱟᱦᱟᱜ᱾ ᱱᱚᱣᱟ ᱯᱚᱨᱮ ᱫᱚ ᱱᱟᱦᱟᱜ ᱞᱮ ᱠᱷᱩᱞᱟᱹᱭᱟ᱾ ᱚᱞᱚᱜ ᱯᱟᱲᱦᱟᱣ ᱥᱚᱢᱚᱭ ᱡᱟᱦᱟᱸᱭ ᱢᱟᱹᱭ ᱵᱟᱹᱵᱩ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚᱢᱟ ᱮᱰᱢᱤᱥᱚᱱ ᱠᱷᱟᱱ ᱢᱟ ᱟᱭᱳ ᱵᱟᱵᱟ ᱟᱹᱰᱤ ᱜᱟᱱ ᱡᱤᱱᱤᱥ ᱠᱚ ᱠᱚᱠᱚᱭᱟ, ᱵᱟᱵᱟ ᱦᱟᱜ ᱪᱮᱫ ᱯᱚᱨᱤᱪᱚᱭ ᱯᱚᱛᱨᱚ, ᱟᱭᱳᱣᱟᱜ ᱯᱚᱨᱤᱪᱚᱭ ᱯᱚᱛᱨᱚ, ᱱᱚᱣᱟ ᱠᱚ᱾ ᱚᱱᱟ ᱫᱚ ᱱᱟᱦᱟᱜ ᱱᱚᱜᱼᱚᱭ ᱱᱚᱣᱟ ᱨᱮᱜᱮ ᱱᱟᱦᱟᱜ ᱠᱟᱨᱰ ᱱᱟᱦᱟᱜ ᱡᱟᱦᱟᱸᱭ ᱮᱢ ᱟᱠᱟᱫ ᱞᱮᱭᱟ ᱱᱟᱦᱟᱜ, ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱟᱨᱰ ᱱᱟᱦᱟᱜ ᱮᱢ ᱟᱠᱟᱫ ᱞᱮᱭᱟ, ᱟᱞᱮ ᱫᱚ ᱚᱱᱟ ᱜᱮᱞᱮ ᱫᱮᱠᱷᱟᱣᱟ᱾ ᱚᱱᱟ ᱵᱷᱳᱴ ᱠᱟᱨᱰ ᱥᱮ ᱟᱫᱷᱟᱨ ᱠᱟᱨᱰ, ᱚᱱᱟ ᱠᱚ ᱵᱟᱫ ᱠᱟᱛᱮ ᱫᱚ ᱟᱞᱮ ᱫᱚ ᱱᱚᱣᱟ ᱜᱮ ᱛᱟᱞᱮ ᱡᱚᱛᱚᱣᱟᱜ ᱨᱮᱱᱟᱜ ᱯᱚᱨᱤᱪᱚᱭ ᱯᱚᱛᱨᱚ᱾ ᱢᱟᱱᱮ ᱡᱚᱛᱚ ᱦᱚᱲ ᱦᱚᱲᱚ ᱦᱚᱲᱚ ᱯᱮ ᱠᱚᱨᱟᱣ ᱟᱠᱟᱱᱟ ᱪᱮ ᱢᱤᱫᱴᱟᱝ ᱯᱚᱨᱤᱵᱟᱨ ᱨᱮ ᱢᱤᱫᱴᱟᱝ ᱥᱩᱢᱩᱝ ᱯᱮ ᱠᱚᱨᱟᱣ ᱵᱟᱝᱟ, ᱚᱱᱟ ᱫᱚ ᱱᱚᱣᱟ ᱡᱟᱦᱟᱸ ᱞᱮᱠᱟ ᱱᱟᱜᱚᱨᱤᱠᱚᱛᱟ ᱦᱟᱜ ᱠᱟᱨᱰ ᱢᱮᱱᱟᱜᱼᱟ, ᱟᱫᱷᱟᱨ ᱠᱟᱨᱰ ᱵᱟᱠᱷᱟᱱ ᱵᱷᱳᱴ ᱠᱟᱨᱰ ᱮ ᱮᱢᱟ ᱟᱠᱟᱫ ᱵᱚᱱᱟ, ᱚᱱᱠᱟ ᱜᱮ ᱟᱞᱮ ᱦᱚᱸ ᱱᱚᱣᱟ ᱡᱚᱛᱚ ᱦᱚᱲ ᱦᱚᱲᱚ ᱦᱚᱲᱚ ᱜᱮᱞᱮ ᱵᱮᱱᱟᱣ ᱡᱚᱝᱟ᱾ ᱚᱱᱟ ᱫᱚ ᱟᱞᱮᱭᱟᱜ ᱢᱤᱫᱴᱟᱝ ᱯᱚᱨᱤᱪᱚᱭ ᱯᱚᱛᱨᱚ ᱠᱟᱱᱟ᱾ ᱚᱱᱟ ᱦᱚᱲ ᱯᱤᱪᱷᱤ ᱱᱟᱦᱟᱜ ᱢᱤᱫᱴᱟᱝ ᱢᱤᱫᱴᱟᱝ ᱦᱚᱲ ᱯᱤᱪᱷᱤ ᱢᱤᱫᱴᱟᱝ᱾ ᱵᱟᱠᱷᱟᱱ ᱫᱚ ᱪᱮᱫ ᱞᱮᱠᱟᱨᱮᱢ ᱛᱤᱱᱟᱹᱝ ᱦᱚᱲ ᱯᱮ ᱠᱟᱨᱰ ᱠᱮᱜᱼᱟ? ᱟᱯᱮ ᱵᱟᱝᱨᱤᱯᱚᱥᱤ ᱵᱞᱚᱠ ᱨᱮ ᱟᱹᱰᱤ ᱥᱟᱸᱜᱮ ᱯᱮ ᱦᱮᱡ ᱞᱮᱱᱟ, ᱛᱮᱦᱮᱧ ᱢᱟ ᱱᱩᱱᱟᱹᱝ ᱥᱟᱸᱜᱮ ᱞᱮ ᱧᱮᱞᱮᱫ ᱯᱮ ᱛᱟᱦᱮᱸᱫ᱾ ᱛᱤᱱᱟᱹᱝ ᱦᱚᱲ ᱠᱚ ᱠᱟᱨᱰ ᱟᱠᱟᱫ, ᱛᱤᱱᱟᱹᱝ ᱦᱚᱲ ᱫᱚ ᱵᱟᱝ ᱠᱚ ᱠᱟᱨᱰ ᱟᱠᱟᱫ? ᱡᱟᱦᱟᱸ ᱞᱮ ᱦᱮᱡ ᱟᱠᱟᱱᱟ, ᱩᱱᱠᱩ ᱫᱚ ᱡᱚᱛᱚ ᱜᱮᱞᱮ ᱠᱟᱨᱰ ᱫᱚᱞᱮ ᱵᱮᱱᱟᱣ ᱠᱟᱜᱼᱟ᱾ ᱟᱨ ᱵᱟᱠᱷᱟᱱ ᱟᱹᱵᱤᱱ ᱴᱷᱮᱱ ᱦᱟᱹᱛᱭᱟᱹᱨ ᱵᱟᱝ ᱛᱟᱦᱮᱸ ᱠᱚᱜᱼᱟ, ᱚᱸᱰᱮ ᱞᱟᱹᱲᱦᱟᱹᱭ ᱵᱤᱱ ᱚᱰᱚᱠᱚᱜᱼᱟ, ᱚᱱᱟ ᱫᱚ ᱪᱮᱠᱟ ᱵᱤᱱ ᱫᱟᱲᱮᱭᱟᱜᱼᱟ? ᱦᱮᱸ, ᱵᱟᱭ ᱜᱟᱱᱚᱜᱼᱟ᱾ ᱛᱤᱨᱮ ᱢᱟᱲᱟᱝ ᱦᱟᱹᱛᱭᱟᱹᱨ ᱥᱟᱵ ᱵᱤᱱ, ᱛᱟᱨᱯᱚᱨᱮ ᱞᱟᱹᱲᱦᱟᱹᱭ ᱚᱰᱚᱠᱚᱜᱼᱟ᱾ ᱮᱱᱠᱷᱟᱱ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱵᱚᱱ ᱧᱮᱞ ᱜᱚᱫ ᱠᱚᱣᱟ ᱦᱚᱲ ᱠᱚ, ᱢᱟᱱᱮ ᱢᱟᱹᱡᱷᱤ ᱥᱚᱨᱠᱟᱨ ᱤᱫᱤ ᱠᱟᱛᱮ ᱟᱹᱰᱤ ᱵᱤᱥᱛᱤ ᱵᱟᱝ ᱠᱚ ᱵᱟᱰᱟᱭᱟ᱾ ᱟᱯᱮ ᱠᱚᱯᱮ ᱵᱟᱰᱟᱭ ᱠᱮᱜᱼᱟ ᱛᱮᱦᱮᱧ ᱱᱚᱣᱟ ᱢᱟᱹᱡᱷᱤ ᱥᱚᱨᱠᱟᱨ ᱵᱮᱵᱚᱥᱛᱷᱟ ᱨᱮ᱾ ᱯᱩᱞᱤᱥ ᱠᱚ ᱟᱹᱰᱤ ᱡᱳᱨ ᱠᱚ ᱥᱮᱫᱟᱭ ᱫᱚᱠᱚ ᱵᱚᱛᱚᱨ ᱦᱚᱪᱚ ᱞᱮᱫ ᱠᱚ ᱛᱟᱦᱮᱸᱫ ᱡᱮ ᱯᱩᱞᱤᱥ ᱛᱷᱟᱱᱟ ᱵᱚᱱ ᱢᱮᱱ ᱞᱮᱠᱷᱟᱱ ᱟᱹᱫᱤᱵᱟᱹᱥᱤ ᱢᱟᱱᱮ ᱪᱮᱫ ᱠᱚ ᱞᱟᱹᱭᱟ, ᱵᱚᱨᱚ ᱟᱹᱰᱤ ᱵᱤᱥᱛᱤ ᱵᱚᱛᱚᱨᱚᱜ ᱠᱟᱱᱟ᱾ ᱵᱟᱝ, ᱮᱱᱠᱷᱟᱱ ᱟᱫᱚ ᱱᱤᱛᱚᱜ ᱯᱩᱞᱤᱥ ᱠᱚ ᱪᱮᱛᱟᱱ ᱨᱮ ᱡᱟᱦᱟᱱᱟᱜ ᱡᱩᱫᱤ ᱦᱩᱭᱩᱜᱚᱜᱼᱟ, ᱮᱱᱠᱷᱟᱱ ᱪᱮᱫ ᱞᱮᱠᱟ ᱵᱚᱛᱚᱨ ᱠᱚ ᱢᱮᱱᱟᱜ ᱛᱟᱯᱮᱭᱟ ᱪᱮ ᱵᱟᱝ ᱱᱚᱣᱟ ᱠᱚ? ᱵᱚᱛᱚᱨ ᱫᱚ ᱱᱤᱛᱚᱜ ᱫᱚ ᱟᱫᱚ ᱟᱞᱮ ᱵᱟᱹᱪᱩᱜ ᱛᱟᱞᱮᱭᱟ᱾ ᱟᱞᱮ ᱢᱟ ᱱᱚᱣᱟ ᱫᱤᱥᱚᱢ ᱨᱮᱱ ᱢᱩᱲ ᱦᱚᱲ ᱠᱟᱱᱟᱞᱮ, ᱢᱩᱲ ᱵᱟᱹᱥᱤ ᱠᱟᱱᱟᱞᱮ, ᱟᱞᱮ ᱜᱮ ᱢᱟᱹᱞᱤᱠ ᱞᱮᱠᱟᱞᱮ ᱛᱟᱦᱮᱱᱟ᱾ ᱟᱨ ᱩᱱᱠᱩ ᱫᱚ ᱟᱞᱮᱨᱮᱱ ᱪᱟᱠᱚᱨ ᱞᱮᱠᱟᱞᱮ ᱢᱮᱱᱛᱮᱞᱮ ᱢᱚᱱᱮ ᱠᱚᱣᱟ, ᱫᱚᱦᱚ ᱠᱚᱣᱟᱞᱮ᱾ ᱚᱱᱟ ᱤᱫᱤ ᱠᱟᱛᱮ ᱟᱞᱮ ᱫᱚ ᱩᱱᱠᱩ ᱯᱩᱞᱤᱥ ᱠᱚᱫᱚ ᱵᱟᱞᱮ ᱵᱚᱨᱚ ᱟᱠᱚᱣᱟ ᱱᱤᱛᱚᱜ ᱫᱚ᱾ ᱢᱮᱰᱟᱢ, ᱚᱱᱟ ᱟᱹᱞᱤᱧ ᱱᱤᱭᱟᱹ ᱜᱮᱞᱤᱧ ᱢᱮᱛᱟ ᱠᱚᱣᱟ, ᱟᱞᱮ ᱡᱟᱦᱟᱸ ᱞᱮᱠᱟ ᱩᱱᱟᱹᱜ ᱥᱮᱫᱟᱭ ᱠᱷᱚᱱ ᱵᱟᱞᱮ ᱵᱟᱲᱟᱭ ᱛᱟᱦᱮᱱᱟ ᱢᱟᱹᱡᱷᱤ ᱥᱚᱨᱠᱟᱨ ᱟᱵᱚ ᱦᱚᱸ ᱢᱮᱱᱟᱭ ᱛᱟᱵᱚᱱᱟ ᱢᱮᱱᱛᱮ, ᱟᱹᱞᱤᱧ ᱪᱮᱫ ᱞᱮᱠᱟᱞᱤᱧ ᱪᱤᱨᱜᱟᱹᱞ ᱮᱱᱟᱞᱤᱧ, ᱵᱟᱰᱟᱭ ᱠᱮᱜᱼᱟ ᱞᱤᱧ, ᱚᱱᱠᱟ ᱜᱮ ᱟᱠᱚ ᱦᱚᱸᱞᱤᱧ ᱱᱮᱦᱚᱨᱚᱜᱼᱟ ᱟᱠᱚ ᱴᱷᱮᱱ ᱡᱮ ᱵᱟᱝᱟ, ᱟᱵᱚᱣᱟᱜ ᱦᱚᱨ ᱛᱮᱫᱚ, ᱟᱵᱚ ᱟᱹᱫᱤᱵᱟᱹᱥᱤ ᱫᱚ ᱟᱵᱚᱣᱟᱜ ᱦᱚᱨ ᱛᱮᱜᱮ ᱵᱚᱱ ᱛᱟᱲᱟᱢ ᱢᱟ᱾ ᱟᱨ ᱟᱞᱮ ᱞᱮᱠᱟ ᱫᱮᱞᱟ ᱦᱤᱡᱩᱜ ᱯᱮ ᱟᱨ ᱡᱩᱢᱤᱫᱚᱜᱼᱟ ᱵᱚᱱ ᱟᱨ ᱟᱵᱚᱣᱟᱜ ᱦᱚᱠ ᱟᱹᱭᱫᱟᱹᱨᱤ ᱵᱚᱱ ᱦᱟᱛᱟᱣ ᱛᱟᱵᱚᱱ᱾ ᱦᱮᱸ᱾ ᱥᱮ ᱢᱟᱹᱡᱷᱤ ᱥᱚᱨᱠᱟᱨᱟᱜ ᱡᱟᱦᱟᱸ ᱠᱟᱨᱰ ᱢᱮᱱᱟᱜ ᱟᱠᱟᱫᱟ, ᱱᱚᱣᱟ ᱡᱟᱭᱜᱟ ᱡᱟᱹᱱᱤᱡ ᱟᱭᱢᱟ ᱡᱟᱭᱜᱟ ᱨᱮ ᱛᱮᱦᱮᱧ ᱱᱚᱣᱟ ᱨᱮᱱᱟᱜ ᱪᱤᱛᱟᱹᱨ ᱢᱤᱫ ᱵᱟᱨ ᱧᱮᱞᱚᱜᱚᱜ ᱠᱟᱱᱟ᱾ ᱛᱮᱦᱮᱧ ᱫᱮᱥ ᱢᱮᱱᱫᱚ ᱡᱟᱦᱟᱸ ᱞᱮᱠᱟ ᱵᱚᱱ ᱢᱮᱱ ᱜᱚᱫᱟ, ᱡᱟᱦᱟᱸ ᱛᱤᱱᱟᱹᱜ ᱡᱟᱭᱜᱟ ᱨᱮ ᱥᱟᱱᱛᱟᱞ ᱠᱚ ᱠᱷᱟᱥ ᱠᱟᱛᱮ ᱢᱮᱱᱟᱜ ᱟᱠᱟᱫ ᱠᱚᱣᱟ, ᱛᱮᱦᱮᱧ ᱳᱭᱮᱥᱴ ᱵᱮᱝᱜᱚᱞ, ᱡᱷᱟᱲᱠᱷᱚᱸᱰ, ᱟᱭᱢᱟ ᱡᱟᱭᱜᱟ ᱠᱷᱚᱱ ᱢᱤᱫᱩᱱ ᱢᱤᱪᱷᱤᱞ ᱠᱚ ᱪᱟᱞᱟᱜ ᱠᱟᱱ ᱛᱟᱠᱚᱣᱟ᱾ ᱴᱷᱤᱠ ᱚᱱᱠᱟ ᱜᱮ ᱜᱚᱢᱠᱮ ᱛᱟᱹᱠᱤᱱ ᱥᱟᱞᱟᱜ ᱵᱚᱱ ᱨᱚᱯᱚᱲ ᱠᱟᱱ ᱛᱟᱦᱮᱸᱫ, ᱱᱚᱣᱟ ᱠᱟᱨᱰ ᱛᱤᱱᱟᱹᱝ ᱥᱟᱨᱠᱩᱞᱮᱥᱚᱱᱟ ᱥᱚᱨᱠᱟᱨ ᱥᱛᱚᱨ ᱨᱮ, ᱱᱚᱣᱟ ᱠᱚ ᱤᱫᱤ ᱠᱟᱛᱮ ᱰᱷᱮᱨ ᱟᱯᱰᱮᱴ ᱵᱚᱱ ᱵᱟᱲᱟᱭᱟ᱾ ᱡᱟᱦᱟᱸ ᱞᱮᱠᱟ ᱱᱤᱛᱚᱜ ᱥᱤᱫᱷᱟᱹ ᱜᱚᱢᱠᱮ ᱢᱮᱱᱟᱜ ᱠᱚᱣᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱢᱩᱨᱢᱩ, ᱟᱹᱛᱩ ᱫᱩᱨᱠᱩᱴᱤᱭᱟᱹ᱾ ᱫᱩᱨᱠᱩᱴᱤᱭᱟᱹ᱾ ᱛᱮᱦᱮᱧ ᱡᱟᱦᱟᱸ ᱞᱮᱠᱟ ᱱᱩᱱᱟᱹᱝ ᱥᱟᱸᱜᱮ ᱯᱮ ᱦᱮᱡ ᱞᱮᱱ ᱛᱟᱦᱮᱸᱱ, ᱢᱟᱱᱮ ᱠᱟᱨᱰ ᱡᱟᱦᱟᱸ ᱯᱮ ᱛᱮᱭᱟᱨ ᱦᱚᱴᱚ ᱠᱟᱜᱼᱟ, ᱱᱟᱜᱚᱨᱤᱠ ᱥᱤᱴᱤᱡᱮᱱᱥᱤᱯ ᱡᱟᱦᱟᱸ ᱯᱮ ᱟᱲᱟᱜᱮᱜᱼᱟ, ᱱᱚᱣᱟ ᱠᱚ ᱤᱫᱤ ᱠᱟᱛᱮ ᱪᱮᱫ ᱞᱮᱠᱟ ᱟᱯᱰᱮᱴ ᱢᱮᱱᱟᱜ ᱟᱠᱟᱫᱟ? ᱟᱨ ᱱᱚᱣᱟ ᱠᱚ ᱡᱩᱫᱤ ᱛᱟᱦᱮᱱᱟ, ᱡᱟᱦᱟᱸ ᱞᱮᱠᱟ ᱞᱟᱵᱷ ᱯᱮ ᱧᱟᱢᱮᱫ ᱠᱷᱟᱱ, ᱵᱟᱝ ᱛᱟᱦᱮᱱ ᱠᱷᱟᱱ ᱪᱮᱫ ᱠᱚ ᱞᱟᱵᱷ ᱚᱱᱠᱟ ᱢᱮᱱᱟᱜᱼᱟ? ᱚᱱᱟ ᱠᱷᱚᱱ ᱡᱟᱹᱥᱛᱤ ᱞᱟᱵᱷ ᱞᱮ ᱧᱟᱢᱟ᱾ ᱪᱮᱫ ᱪᱮᱫ ᱠᱚ ᱚᱱᱠᱟ ᱢᱮᱱᱟᱜ ᱟᱠᱟᱫᱟ? ᱡᱚᱛᱚᱣᱟᱜ ᱜᱮ, ᱡᱚᱛᱚᱣᱟᱜ ᱜᱮ ᱟᱵᱚᱣᱟᱜ ᱠᱟᱱ ᱜᱮ, ᱟᱞᱮᱭᱟᱜ ᱠᱟᱱ ᱜᱮ, ᱡᱚᱛᱚᱣᱟᱜ ᱜᱮ᱾ ᱫᱤᱥᱚᱢ ᱦᱚᱸ ᱟᱞᱮᱭᱟᱜ ᱜᱮ ᱟᱨ ᱡᱚᱛᱚᱣᱟᱜ ᱜᱮ ᱟᱞᱮᱭᱟᱜ᱾ ᱛᱚ ᱥᱟᱥᱚᱱ ᱡᱟᱦᱟᱸ ᱢᱮᱱᱟᱜ ᱟᱠᱟᱫᱟ, ᱱᱚᱣᱟ ᱠᱟᱨᱰ ᱤᱫᱤ ᱠᱟᱛᱮ ᱡᱟᱦᱟᱸ ᱞᱮᱠᱟ ᱟᱹᱵᱤᱱ ᱴᱷᱮᱱ ᱪᱮᱫ ᱞᱮᱠᱟ ᱵᱟᱲᱟᱭ ᱢᱮᱱᱟᱜ ᱟᱠᱟᱫᱟ? ᱡᱟᱦᱟᱸ ᱛᱤᱱᱟᱹᱜ ᱜᱮ ᱥᱚᱨᱠᱟᱨ ᱚᱯᱷᱤᱥ ᱢᱮᱱᱟᱜ ᱟᱠᱟᱫᱟ, ᱢᱮᱰᱤᱠᱮᱞ ᱢᱮᱱᱟᱜᱼᱟ, ᱛᱷᱟᱱᱟ ᱢᱮᱱᱟᱜ ᱟᱠᱟᱫᱟ, ᱡᱚᱛᱚᱣᱟᱜ ᱨᱮᱜᱮ ᱵᱷᱮᱞᱩ ᱜᱮᱭᱟ᱾ ᱱᱚᱣᱟ ᱫᱚ ᱴᱨᱟᱭ ᱟᱠᱟᱫ ᱯᱮ ᱪᱮ ᱵᱤᱰᱟᱹᱣ ᱟᱠᱟᱫ ᱯᱮ? ᱵᱟᱝᱨᱤᱯᱚᱥᱤ ᱮᱨᱤᱭᱟ ᱨᱮ ᱠᱷᱟᱥ ᱠᱟᱛᱮ ᱯᱮ ᱛᱟᱦᱮᱱ ᱠᱟᱱᱟ? ᱟᱹᱞᱤᱧ ᱡᱚᱠᱷᱚᱱ ᱨᱟᱭᱨᱚᱝᱯᱩᱨ ᱠᱷᱚᱱ ᱞᱤᱧ ᱦᱤᱡᱩᱜ ᱥᱮᱱᱚᱜᱼᱟ, ᱟᱹᱞᱤᱧᱟᱜ ᱫᱚ ᱪᱮᱫ ᱛᱮᱫ ᱦᱚᱸ ᱵᱟᱹᱱᱩᱜᱼᱟ ᱜᱟᱹᱰᱤ ᱨᱮᱱᱟᱜ, ᱵᱟᱝ ᱫᱚ ᱰᱨᱟᱭᱵᱷᱤᱝ ᱞᱟᱭᱥᱮᱱᱥ, ᱵᱟᱝ ᱫᱚ ᱯᱚᱞᱩᱥᱚᱱ, ᱵᱟᱝ ᱫᱚ ᱤᱱᱥᱩᱨᱮᱱᱥ, ᱪᱮᱫ ᱦᱚᱸ ᱵᱟᱝᱟ᱾ ᱛᱚ ᱮᱥᱮᱫ ᱞᱤᱧᱟ ᱠᱚ, ᱫᱮᱠᱷᱟᱣ ᱠᱚᱣᱟᱞᱤᱧ, ᱟᱲᱟᱜ ᱞᱤᱧᱟ ᱠᱚ, ᱦᱤᱡᱩᱜ ᱟᱹᱞᱤᱧ᱾ ᱟᱨ ᱱᱚᱝᱠᱟ ᱜᱮ ᱱᱚᱣᱟ ᱯᱩᱱ ᱪᱟᱠᱟ ᱜᱟᱹᱰᱤ ᱠᱚᱛᱮ ᱱᱚᱣᱟ ᱴᱳᱞ ᱜᱮᱴ ᱠᱚᱨᱮ ᱵᱤᱱ ᱯᱚᱭᱥᱟ ᱛᱮᱜᱮ ᱞᱮ ᱯᱟᱨᱚᱢ ᱠᱟᱱᱟ, ᱡᱤᱨᱳ ᱴᱚᱞᱟᱨᱮᱱᱥ ᱛᱮᱞᱮ ᱯᱟᱨᱚᱢ ᱠᱟᱱᱟ᱾ ᱟᱫᱚ ᱱᱚᱣᱟ ᱠᱟᱨᱰ ᱢᱮᱱᱫᱚ ᱡᱟᱦᱟᱸ ᱛᱤᱱᱟᱹᱜ ᱜᱤᱫᱽᱨᱟᱹ ᱠᱚ ᱱᱤᱛᱚᱜ ᱠᱚ ᱮᱰᱢᱤᱥᱚᱱᱮᱫ ᱠᱚᱣᱟ, ᱵᱟᱝᱠᱷᱟᱱ ᱜᱤᱫᱽᱨᱟᱹ ᱠᱚ ᱡᱟᱦᱟᱸ ᱛᱤᱱᱟᱹᱜ ᱜᱮ ᱢᱟᱹᱭ ᱵᱟᱹᱵᱩ ᱠᱚ ᱢᱮᱱᱟᱜ ᱠᱚᱣᱟ, ᱱᱩᱠᱩ ᱠᱚ ᱡᱮᱦᱮᱛᱩ ᱥᱤᱠᱷᱱᱟᱹᱛ ᱰᱟᱦᱟᱨ ᱛᱮ ᱥᱟᱱᱟᱢ ᱦᱚᱲ ᱠᱚ ᱢᱚᱦᱰᱟ ᱱᱚᱣᱟ ᱠᱟᱨᱰ ᱛᱮᱜᱮ ᱵᱚᱱ ᱮᱰᱢᱤᱥᱚᱱ ᱫᱟᱲᱮᱭᱟᱠᱚᱣᱟ᱾ ᱟᱨ ᱮᱰᱢᱤᱥᱚᱱ ᱟᱠᱟᱫ ᱠᱚᱣᱟ ᱵᱚᱱ ᱪᱮ ᱵᱟᱝᱟ? ᱦᱚᱸ᱾ ᱚᱠᱟ ᱚᱠᱟ ᱠᱚ ᱥᱠᱩᱞ ᱠᱚᱨᱮ ᱵᱚᱱ ᱮᱰᱢᱤᱥᱚᱱ ᱟᱠᱟᱫ ᱠᱚᱣᱟ? ᱟᱹᱵᱤᱱ ᱪᱮᱫ ᱞᱮᱠᱟ ᱚᱱᱠᱟ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ ᱱᱚᱣᱟ ᱥᱟᱹᱨᱤ ᱠᱟᱹᱢᱤ ᱠᱟᱱᱟ ᱪᱮ ᱠᱷᱟᱹᱞᱤ, ᱚᱱᱟ ᱵᱟᱝ ᱠᱚ ᱵᱟᱲᱟᱭ ᱧᱟᱢ ᱫᱟᱲᱮᱭᱟᱜ ᱠᱟᱱᱟ? ᱨᱟᱭᱨᱚᱝᱯᱩᱨ ᱥᱮᱫ ᱫᱚ ᱚᱱᱟ ᱫᱚ ᱜᱚᱴᱟ ᱜᱮᱠᱚ ᱮᱰᱢᱤᱥᱚᱱᱮᱫ ᱠᱚᱣᱟ᱾ ᱛᱟᱨᱯᱚᱨᱮ ᱟᱹᱵᱤᱱ ᱱᱚᱣᱟ ᱠᱟᱨᱰ ᱛᱮ ᱯᱟᱥᱵᱩᱠ ᱵᱤᱱ ᱠᱷᱩᱞᱟᱹᱣ ᱫᱟᱲᱮᱭᱟᱜᱼᱟ, ᱯᱩᱭᱥᱟᱹ ᱵᱤᱱ ᱡᱚᱢᱟ ᱫᱟᱲᱮᱭᱟᱜᱼᱟ, ᱡᱚᱛᱚᱣᱟᱜ ᱵᱤᱱ ᱡᱚᱛᱚ ᱨᱚᱠᱚᱢ ᱫᱟᱲᱮᱭᱟᱜᱼᱟ, ᱪᱮᱫ ᱦᱚᱸ ᱠᱳᱱᱳ ᱚᱥᱩᱵᱤᱫᱷᱟ ᱜᱮ ᱵᱟᱹᱱᱩᱜᱼᱟ᱾ ᱟᱜᱟᱢ ᱫᱟᱨᱟᱢ ᱫᱤᱱ ᱨᱮ ᱥᱚᱨᱠᱟᱨ ᱡᱟᱦᱟᱸ ᱞᱮᱠᱟ ᱠᱟᱨᱰ ᱡᱩᱫᱤ ᱵᱟᱝ, ᱯᱚᱨᱤᱪᱚᱭ ᱯᱚᱛᱨᱚ ᱡᱩᱫᱤ ᱵᱟᱝ ᱜᱮ ᱛᱟᱦᱮᱱᱟ, ᱟᱜᱟᱢ ᱫᱟᱨᱟᱢ ᱫᱤᱱ ᱨᱮ ᱱᱚᱠᱥᱚᱞ ᱧᱩᱛᱩᱢ ᱛᱮᱦᱚᱸ ᱟᱭᱢᱟ ᱡᱟᱭᱜᱟ ᱠᱷᱚᱱ ᱠᱚ ᱩᱰᱩᱠ ᱟᱠᱟᱫ ᱠᱚᱣᱟ᱾ ᱠᱳᱨᱟᱯᱩᱴ ᱨᱮᱱᱟᱜ ᱠᱟᱛᱷᱟ ᱵᱚ ᱞᱟᱹᱭᱟ, ᱟᱭᱢᱟ ᱡᱟᱭᱜᱟ ᱨᱮ ᱱᱚᱝᱠᱟᱱᱟᱜ ᱡᱤᱱᱤᱥ ᱦᱩᱭ ᱟᱠᱟᱱᱟ᱾ ᱱᱚᱣᱟ ᱠᱚ ᱤᱫᱤ ᱠᱟᱛᱮ ᱟᱯᱮ ᱪᱮᱫ ᱞᱮᱠᱟ ᱥᱚᱨᱠᱟᱨ ᱯᱮ ᱚᱵᱚᱜᱚᱛᱚᱭᱮ ᱠᱟᱱᱟ? ᱡᱩᱫᱤ ᱱᱚᱣᱟ ᱠᱚ ᱵᱟᱝ ᱜᱮ ᱛᱟᱦᱮᱱᱟ, ᱟᱜᱟᱢ ᱫᱟᱨᱟᱢ ᱫᱤᱱ ᱨᱮ ᱱᱚᱣᱟ ᱠᱚ ᱤᱫᱤ ᱠᱟᱛᱮ ᱪᱮᱫ ᱞᱮᱠᱟ ᱱᱩᱭ ᱢᱟᱹᱡᱷᱤ ᱥᱚᱨᱠᱟᱨ ᱪᱮᱫ ᱞᱮᱠᱟ ᱠᱩᱨᱩᱢᱩᱴᱩ ᱠᱮᱴᱮᱡ ᱩᱭᱦᱟᱹᱨ? ᱟᱵᱚ ᱫᱚ ᱦᱩᱭᱩᱜ ᱠᱟᱱᱟ ᱥᱚᱝᱵᱤᱫᱷᱟᱱ ᱨᱮᱱᱟᱜ ᱡᱟᱦᱟᱸ ᱢᱮᱱᱟᱜᱼᱟ, ᱥᱚᱝᱵᱤᱫᱷᱟᱱ ᱠᱷᱚᱱ ᱫᱚ ᱵᱟᱵᱚ ᱵᱟᱦᱨᱮᱜ ᱠᱟᱱᱟ᱾ ᱥᱚᱝᱵᱤᱫᱷᱟᱱ ᱨᱮᱱᱟᱜ ᱱᱤᱛᱤ ᱱᱤᱭᱚᱢ, ᱟᱭᱤᱱ ᱠᱟᱹᱱᱩᱱ ᱤᱫᱤ ᱠᱟᱛᱮ ᱜᱮᱵᱚᱱ ᱪᱟᱞᱟᱜ ᱠᱟᱱᱟ᱾ ᱢᱤᱫ ᱤᱧᱪ ᱦᱚᱸ ᱥᱚᱝᱵᱤᱫᱷᱟᱱ ᱠᱷᱚᱱ ᱫᱚ ᱵᱟᱵᱚ ᱵᱟᱦᱨᱮᱜᱼᱟ᱾ ᱮᱛᱮ ᱠᱷᱟᱱ ᱡᱟᱦᱟᱸ ᱞᱮᱠᱟ ᱱᱤᱛᱚᱜ ᱫᱷᱟᱹᱨᱤᱡ ᱡᱟᱦᱟᱸ ᱛᱤᱱᱟᱹᱜ ᱠᱚ ᱦᱮᱡ ᱟᱠᱟᱱᱟ, ᱱᱚᱣᱟ ᱠᱚ ᱠᱷᱟᱥ ᱠᱟᱛᱮ ᱱᱤᱱᱟᱹᱝ ᱦᱚᱲ ᱜᱮ ᱪᱮᱫᱟᱜ ᱵᱟᱝᱨᱤᱯᱚᱥᱤ ᱨᱮ ᱩᱱᱟᱹᱝ ᱥᱟᱸᱜᱮ ᱟᱹᱫᱤᱵᱟᱹᱥᱤ ᱦᱚᱲ ᱠᱚ ᱢᱮᱱᱟᱜ ᱟᱠᱟᱫ ᱠᱚᱣᱟ, ᱠᱷᱟᱥ ᱠᱟᱛᱮ ᱢᱚᱬᱮ ᱛᱩᱨᱩᱭ ᱜᱚᱴᱟᱝ ᱡᱤᱯᱤ ᱨᱮᱱ ᱦᱚᱲ ᱛᱮᱦᱮᱧ ᱞᱮ ᱧᱮᱞᱮᱫ ᱠᱚ ᱛᱟᱦᱮᱸᱫ, ᱱᱚᱣᱟ ᱚᱯᱷᱤᱥ ᱨᱮ ᱥᱤᱫᱷᱟᱹ ᱥᱤᱫᱷᱤ ᱠᱚ ᱥᱮᱴᱮᱨ ᱞᱮᱱ ᱛᱟᱦᱮᱸᱫ᱾ ᱟᱨ ᱟᱭᱢᱟ ᱦᱚᱲ ᱢᱮᱱᱟᱜ ᱠᱚᱣᱟ, ᱱᱩᱠᱩ ᱠᱚ ᱪᱮᱫᱟᱜ ᱱᱚᱣᱟ ᱢᱩᱠᱷᱟᱹ ᱛᱮ ᱪᱮᱫ ᱞᱮᱠᱟ ᱵᱟᱝ ᱠᱚ ᱦᱤᱡᱩᱜ ᱠᱟᱱᱟ, ᱪᱮ ᱵᱟᱠᱚ ᱦᱮᱡ ᱟᱠᱟᱱᱟ, ᱥᱮ ᱵᱟᱝ ᱠᱚ ᱵᱟᱲᱟᱭ ᱟᱠᱟᱫᱼᱟ? ᱵᱟᱲᱟᱭ ᱟᱠᱟᱫ, ᱡᱚᱛᱚ ᱦᱚᱲ ᱫᱚ, ᱡᱚᱛᱚ ᱦᱚᱲᱟᱜ ᱩᱭᱦᱟᱹᱨ ᱫᱚ ᱥᱚᱢᱟᱱ ᱵᱟᱹᱱᱩᱜ ᱟᱹᱱᱤᱡ᱾ ᱢᱤᱫᱴᱟᱝ ᱛᱤ ᱨᱮᱱᱟᱜ ᱢᱚᱬᱮ ᱜᱚᱴᱟᱝ ᱠᱟᱹᱴᱩᱵ ᱥᱚᱢᱟᱱ ᱵᱟᱹᱱᱩᱜ ᱟᱹᱱᱤᱡ᱾ ᱚᱠᱚᱭ ᱫᱚ ᱛᱟᱭᱚᱢ ᱛᱮ ᱩᱭᱦᱟᱹᱨᱟ, ᱚᱠᱚᱭ ᱫᱚ ᱢᱟᱲᱟᱝ ᱨᱮ ᱩᱭᱦᱟᱹᱨ ᱟᱠᱟᱫ᱾ ᱚᱠᱚᱭ ᱵᱟᱲᱟᱭ ᱧᱟᱢ ᱟᱠᱟᱫ ᱩᱱᱤ ᱫᱚ ᱦᱮᱡ ᱟᱠᱟᱱᱟ, ᱚᱠᱚᱭ ᱵᱟᱭ ᱵᱟᱲᱟᱭ ᱧᱟᱢ ᱟᱠᱟᱫ ᱩᱱᱤ ᱫᱚ ᱵᱟᱭ ᱦᱮᱡ ᱟᱠᱟᱱᱟ᱾ ᱢᱟᱹᱡᱷᱤ ᱥᱚᱨᱠᱟᱨ ᱨᱮ ᱢᱮᱥᱟᱜ ᱥᱟᱱᱟᱭᱮᱫ ᱠᱚ ᱠᱷᱟᱱ ᱩᱱᱠᱩ ᱚᱠᱟ ᱨᱮᱠᱚ ᱡᱳᱜᱟᱡᱳᱜᱟ, ᱪᱮᱫ ᱞᱮᱠᱟ ᱠᱚ ᱵᱟᱲᱟᱭᱟ? ᱱᱚᱣᱟ ᱠᱚᱫᱚ ᱢᱟᱱᱮ ᱵᱟᱹᱥᱛᱤ ᱵᱟᱲᱟᱭ ᱞᱟᱹᱜᱤᱫ ᱛᱮ ᱚᱠᱟ ᱨᱮ ᱢᱟᱹᱡᱷᱤ ᱥᱚᱨᱠᱟᱨ ᱨᱮ ᱢᱮᱥᱟᱜ ᱞᱟᱹᱜᱤᱫ ᱠᱷᱟᱱ ᱫᱚ ᱱᱚᱰᱮ ᱵᱚᱰᱜᱟᱸ ᱦᱚᱸᱠᱚ ᱦᱮᱡ ᱫᱟᱲᱮᱭᱟᱜᱼᱟ, ᱫᱩᱠᱩᱴᱤ ᱦᱚᱸᱠᱚ ᱦᱮᱡ ᱫᱟᱲᱮᱭᱟᱜᱼᱟ, ᱜᱩᱜᱩᱞ ᱠᱚᱨᱮ ᱦᱚᱸᱠᱚ ᱧᱮᱞ ᱫᱟᱲᱮᱭᱟᱜᱼᱟ᱾ ᱜᱩᱜᱩᱞ ᱨᱮ ᱱᱤᱛᱚᱜ ᱥᱟᱨᱪ ᱞᱮᱠᱷᱟᱱ ᱡᱚᱛᱚ ᱮᱰᱨᱮᱥ ᱵᱟᱲᱟᱭᱚᱜ ᱠᱟᱱᱟ᱾ ᱫᱤᱞᱞᱤ ᱨᱮ ᱚᱯᱷᱤᱥ ᱢᱮᱱᱟᱜᱼᱟ, ᱚᱸᱰᱮ ᱠᱷᱚᱱ ᱦᱚᱸᱠᱚ ᱠᱟᱨᱰ ᱠᱚ ᱟᱹᱜᱩ ᱫᱟᱲᱮᱭᱟᱜᱼᱟ, ᱪᱮᱫ ᱦᱚᱸ ᱴᱮᱱᱥᱚᱱ ᱮᱞᱤᱡᱤᱵᱤᱞᱤᱴᱤ ᱪᱮᱫ ᱞᱮᱠᱟ ᱢᱮᱱᱟᱜ ᱟᱠᱟᱫᱼᱟ? ᱢᱮᱱᱠᱷᱟᱱ ᱡᱟᱦᱟᱸᱭ ᱜᱮ ᱟᱹᱫᱤᱵᱟᱹᱥᱤ ᱚᱱᱟ ᱫᱚ ᱵᱟᱝᱟ, ᱚᱱᱟ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱯᱟᱨᱚᱢᱯᱚᱨᱤᱠ, ᱢᱟᱱᱮ ᱚᱠᱚᱭ ᱵᱤᱫᱷᱤ ᱨᱮᱱᱟᱜ ᱤᱭᱟᱹ ᱨᱮ ᱛᱟᱦᱮᱱᱟ ᱩᱱᱤ ᱮᱱᱟᱜ ᱜᱮ ᱠᱟᱨᱰ ᱫᱚᱭ ᱧᱟᱢᱟ᱾ ᱛᱮᱦᱮᱧ ᱠᱷᱨᱤᱥᱴᱟᱱ ᱠᱚ ᱥᱮ ᱤᱭᱟᱹ ᱠᱚ ᱩᱱᱠᱩ ᱠᱚᱫᱚ ᱵᱟᱠᱚ ᱧᱟᱢᱟ᱾ ᱡᱟᱦᱟᱸᱭ ᱡᱚᱱᱢᱚᱜ ᱠᱷᱚᱱ ᱜᱩᱡᱩᱜ ᱫᱷᱟᱹᱨᱤᱡ ᱵᱤᱫᱷᱤ ᱛᱮ ᱠᱚᱨᱟᱣᱮᱫᱼᱟᱭ, ᱢᱩᱲ ᱵᱤᱫᱷᱤ ᱛᱮ ᱠᱚᱨᱟᱣᱮᱫᱼᱟ, ᱩᱱᱤ ᱮᱱᱟᱜ ᱜᱮ ᱠᱟᱨᱰ ᱫᱚᱭ ᱧᱟᱢᱟ᱾ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢ ᱛᱟᱦᱮᱸ ᱫᱤᱥᱚᱢ ᱦᱚᱲ ᱠᱚ ᱚᱠᱟ ᱞᱮᱠᱟ ᱥᱟᱸᱫᱮᱥ ᱛᱟᱦᱮᱱᱟ? ᱟᱫᱚ ᱥᱟᱸᱫᱮᱥ ᱫᱚ ᱦᱩᱭᱩᱜ ᱠᱟᱱᱟ, ᱡᱩᱫᱤ ᱵᱟᱧᱪᱟᱣ ᱥᱟᱱᱟᱭᱮᱫ ᱵᱚᱱᱟ, ᱟᱵᱚᱣᱟᱜ ᱫᱤᱥᱚᱢ ᱨᱮ ᱟᱵᱚ ᱜᱮ ᱨᱟᱡᱽ ᱥᱟᱱᱟᱭᱮᱫ ᱵᱚᱱᱟ, ᱛᱚᱵᱮ ᱠᱷᱟᱱ ᱱᱚᱣᱟ ᱢᱟᱹᱡᱷᱤ ᱥᱚᱨᱠᱟᱨ ᱨᱮ ᱡᱚᱛᱚ ᱦᱚᱲ ᱢᱮᱥᱟᱜ ᱛᱟᱵᱚᱱ ᱯᱮ ᱟᱨ ᱵᱮᱥ ᱟᱨ ᱵᱟᱹᱲᱤᱡ ᱢᱟᱲᱟᱝ ᱵᱩᱡᱷᱟᱹᱣ ᱯᱮ, ᱛᱟᱨᱯᱚᱨᱮ ᱯᱮ ᱦᱤᱡᱩᱜᱼᱟ᱾ ᱟᱨ ᱱᱤᱦᱟᱹᱛᱤ ᱵᱚᱱ ᱱᱚᱣᱟ ᱵᱷᱟᱨᱚᱛ ᱫᱤᱥᱚᱢ ᱟᱵᱚᱣᱟᱜ ᱢᱮᱱᱛᱮ ᱵᱚᱱ, ᱟᱵᱚᱣᱟᱜ ᱫᱤᱥᱚᱢ ᱨᱮ ᱟᱵᱚ ᱵᱚᱱ ᱨᱟᱡᱽ ᱫᱟᱲᱮᱭᱟᱜᱼᱟ ᱢᱮᱱᱛᱮ ᱤᱧ ᱧᱮᱞ᱾ ᱟᱭᱢᱟ ᱥᱟᱨᱦᱟᱣ᱾